ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱢᱚᱝᱜᱚᱞ ᱴᱩᱰᱩ, ᱟᱨ ᱛᱮᱦᱮᱧ ᱞᱤᱧ ᱦᱮᱡ ᱟᱠᱟᱱ ᱛᱟᱵᱚᱱᱟ ᱱᱚᱣᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ, ᱱᱚᱣᱟ ᱫᱚ ᱫᱷᱟᱞᱵᱷᱩᱢᱜᱚᱲ ᱯᱨᱚᱠᱷᱚᱸᱰ ᱨᱮ ᱢᱮᱱᱟᱜ ᱛᱟᱵᱚᱱᱟ ᱨᱟᱹᱣᱛᱟᱲᱟ ᱯᱚᱧᱪᱟᱭᱮᱛ᱾ ᱟᱛᱳ ᱫᱚ ᱦᱩᱭᱩᱜ ᱠᱟᱱᱟ ᱨᱟᱹᱣᱛᱟᱲᱟ ᱟᱨ ᱜᱚᱦᱚᱱᱰᱤ ᱠᱟᱱᱟ ᱴᱚᱞᱟ ᱫᱚ᱾ ᱟᱫᱚ ᱱᱚᱣᱟ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱ ᱛᱟᱵᱚᱱᱟ, ᱱᱤᱛᱚᱜ ᱥᱟᱹᱨᱫᱤ ᱥᱤᱛᱩᱝ ᱡᱟᱨᱟᱞ ᱡᱟᱨᱟᱞ ᱨᱮ ᱡᱟᱦᱟᱸ ᱞᱮᱠᱟ ᱠᱚ ᱪᱷᱩᱴᱟᱹᱣ ᱟᱠᱟᱱ ᱛᱟᱵᱚᱱᱟ, ᱱᱚᱣᱟ ᱡᱟᱦᱟᱸ ᱛᱟᱨᱵᱩᱡᱽ ᱢᱮᱠᱥᱤᱢᱟᱢ 5 ᱠᱤᱞᱳᱣᱟᱜ ᱢᱮᱱᱟᱜᱼᱟ᱾ ᱛᱚ ᱢᱟᱱᱮ 5 ᱠᱤᱞᱳ ᱫᱷᱟᱹᱵᱤᱡ ᱵᱮᱱᱟᱣ ᱟᱠᱟᱱ ᱛᱟᱵᱚᱱᱟ᱾ ᱛᱚ ᱱᱚᱜᱼᱚ ᱱᱚᱝᱠᱟ ᱪᱮᱫ ᱞᱮᱠᱟᱛᱮ ᱵᱮᱱᱟᱣ ᱦᱚᱪᱚ ᱠᱮᱜᱼᱟᱭ, ᱪᱮᱫ ᱞᱮᱠᱟᱛᱮ ᱫᱚ ᱵᱟᱝᱜᱮ, ᱛᱚ ᱱᱚᱜᱼᱚ ᱱᱚᱣᱟ ᱠᱚ ᱠᱟᱹᱦᱱᱤ ᱱᱟᱦᱟᱜ ᱵᱚᱱ ᱵᱟᱲᱟᱭ ᱧᱟᱢᱟ᱾ ᱪᱮᱫᱟᱜ ᱥᱮ ᱪᱟᱹᱥᱤᱵᱟᱹᱥᱤ ᱠᱤᱥᱟᱱ ᱠᱚᱣᱟᱜ ᱡᱟᱦᱟᱸ ᱛᱤᱱᱟᱹᱜ ᱜᱮ ᱢᱤᱫᱴᱟᱝ ᱟᱵᱚᱣᱟᱜ ᱠᱟᱹᱦᱱᱤ ᱥᱮ ᱚᱱᱠᱟ ᱵᱟᱵᱚᱱ ᱧᱮᱞᱟ᱾ ᱛᱚ ᱛᱮᱦᱮᱧ ᱱᱟᱦᱟᱜ ᱱᱚᱰᱮ ᱵᱟᱲᱟᱭ ᱨᱮᱱᱟᱜ ᱵᱚᱱ ᱪᱮᱥᱴᱟᱭᱟ ᱡᱮ ᱵᱟᱝᱟ ᱟᱹᱠᱷᱤᱨ ᱱᱚᱰᱮ ᱫᱷᱟᱹᱵᱤᱡ ᱪᱤᱠᱟᱹᱛᱮ ᱟᱨ ᱛᱤᱥ ᱠᱷᱚᱱᱟᱜ ᱱᱚᱣᱟ ᱨᱮᱱᱟᱜ ᱟᱭᱰᱤᱭᱟ ᱚᱠᱟ ᱠᱷᱚᱱᱟᱜ ᱦᱮᱡ ᱮᱱ ᱛᱟᱵᱚᱱᱟ, ᱟᱨ ᱱᱚᱣᱟ ᱨᱮ ᱛᱤᱱᱟᱹᱜ ᱵᱟᱡᱮᱴ ᱞᱟᱜᱟᱜ ᱠᱷᱟᱱ ᱪᱟᱹᱥᱤ ᱱᱩᱱᱟᱹᱜ ᱢᱟᱨᱟᱝ, ᱛᱤᱱᱟᱹᱜ ᱢᱟᱨᱟᱝ ᱱᱤᱱᱟᱹᱜ ᱱᱟᱦᱟᱜ ᱪᱟᱥ ᱟᱠᱟᱫ ᱛᱟᱵᱚᱱᱟᱭ ᱦᱟᱸᱜ, ᱛᱤᱱᱟᱹᱜ ᱱᱚᱣᱟ ᱨᱮ ᱯᱩᱸᱡᱤ ᱯᱷᱟᱥᱟᱣ ᱞᱮᱫ ᱛᱟᱦᱮᱸᱜᱼᱟ, ᱟᱨ ᱱᱤᱛᱚᱜ ᱪᱮᱫ ᱞᱮᱠᱟ ᱱᱚᱣᱟ ᱨᱮᱱᱟᱜ ᱤᱱᱠᱟᱢ ᱨᱮᱱᱟᱜ ᱵᱮᱱᱟᱣ ᱠᱟᱱᱟ ᱢᱮᱱᱛᱮ᱾ ᱱᱚᱰᱮ ᱟᱯᱮ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱫᱚ ᱦᱟᱸᱜ ᱪᱟᱹᱥᱤ ᱠᱟᱱᱟᱭ, ᱟᱨ ᱡᱟᱦᱟᱸ ᱪᱟᱹᱥᱤ ᱪᱟᱥ ᱟᱠᱟᱫ ᱛᱟᱵᱚᱱᱟᱭ, ᱩᱱᱤ ᱜᱮ ᱱᱟᱦᱟᱜ ᱮ ᱜᱮᱫᱮᱫ ᱛᱟᱵᱚᱱᱟᱭ, ᱟᱫᱚ ᱯᱟᱨᱚᱢᱚᱜᱼᱟ᱾ ᱟᱨᱮ ᱵᱟᱯᱨᱮ, ᱵᱟᱝᱟ, ᱮᱠᱥᱯᱤᱨᱤᱭᱮᱱᱥ ᱢᱮᱱᱟᱜ ᱜᱮᱭᱟ᱾ ᱦᱳᱭ᱾ ᱟᱫᱚ ᱢᱟᱥᱮ, ᱢᱟᱥᱮ᱾ ᱵᱟᱝᱟ, ᱟᱯᱮ ᱠᱚ ᱛᱟᱵᱚᱱ ᱧᱚᱜ ᱯᱮ᱾ ᱛᱚ ᱱᱚᱜᱼᱚᱭ ᱯᱩᱨᱟᱹᱯᱩᱨᱤ ᱜᱮᱫ ᱟᱠᱟᱫ ᱛᱟᱵᱚᱱᱟᱭ᱾ ᱟᱨ ᱱᱚᱣᱟ ᱨᱮᱱᱟᱜ ᱳᱡᱚᱱ ᱫᱚ 6 ᱠᱤᱞᱳ ᱠᱷᱚᱱᱟᱜ ᱠᱚᱢ ᱵᱟᱹᱪᱩᱜ ᱟᱹᱱᱤᱡ, 6 ᱠᱤᱞᱳ 200-300 ᱜᱨᱟᱢ ᱦᱩᱭ ᱞᱮᱱ ᱛᱟᱦᱮᱸ ᱠᱟᱱᱟ ᱱᱚᱣᱟ ᱫᱚ᱾ ᱟᱨ ᱱᱚᱜᱼᱚ ᱱᱚᱝᱠᱟ ᱯᱮ ᱧᱮᱞᱮᱫ ᱛᱟᱵᱚᱱᱟ ᱢᱤᱫᱴᱟᱝ ᱛᱟᱨᱵᱩᱡᱽ, ᱡᱟᱦᱟᱸ ᱫᱚ 1, 2, 3, 4, 5 ᱯᱩᱨᱟᱹ ᱴᱩᱠᱲᱟ ᱴᱩᱠᱲᱟ ᱨᱮ ᱦᱟᱸᱜ ᱜᱮᱫᱮᱫ ᱛᱟᱵᱚᱱᱟᱭ᱾ ᱟᱫᱚ ᱦᱟᱯᱮ ᱠᱟᱹᱴᱤᱡ ᱚᱠᱟ ᱛᱷᱤᱭᱳᱨᱤ ᱛᱮ ᱜᱮᱫᱮᱫ ᱛᱟᱵᱚᱱᱟᱭ᱾ ᱱᱚᱣᱟ ᱫᱚ ᱚᱠᱚᱭ ᱵᱟᱠᱷᱨᱟ? ᱱᱚᱣᱟ ᱫᱚ ᱵᱟᱝ? ᱟᱯᱮ ᱚᱠᱟᱨᱮᱢ ᱨᱤᱡᱮᱠᱴ ᱮᱜᱼᱟ? ᱟᱹᱰᱤ ᱛᱟᱜᱲᱟ ᱵᱩᱡᱷᱟᱹᱜ ᱠᱟᱱᱟ᱾ ᱱᱚᱜᱼᱚᱭ ᱛᱟᱵᱚᱱ ᱧᱮᱞ ᱯᱮ ᱱᱚᱜᱼᱚᱭ᱾ ᱵᱟᱝ, ᱤᱧ ᱫᱚ ᱱᱚᱣᱟ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹᱯᱩᱨᱤ ᱟᱨᱟᱜ ᱩᱛᱟᱹᱨ ᱟᱠᱟᱱᱟ ᱛᱟᱨᱵᱩᱡᱽ ᱫᱚ, ᱟᱨ ᱡᱟᱝ ᱫᱚ ᱦᱮᱸᱫᱮ ᱟᱠᱟᱱᱟ᱾ ᱢᱤᱫᱴᱟᱝ ᱵᱟᱨᱭᱟ ᱯᱩᱸᱰ ᱧᱮᱞᱚᱜ ᱠᱟᱱᱟ, ᱚᱱᱠᱟ ᱫᱚ ᱛᱟᱦᱮᱱ ᱜᱮᱭᱟ᱾ ᱛᱚ ᱜᱚᱝᱠᱮ, ᱟᱹᱵᱤᱱ ᱡᱷᱚᱛᱚ ᱠᱷᱚᱱᱟᱜ ᱯᱩᱭᱞᱩ ᱛᱮ ᱟᱹᱞᱤᱧᱟᱜ ᱤᱭᱩᱴᱩᱵᱽ ᱨᱮ ᱟᱹᱰᱤ ᱢᱟᱨᱟᱝ ᱥᱟᱹᱜᱩᱱ ᱫᱟᱨᱟᱢ᱾ ᱟᱹᱵᱤᱱ ᱛᱮᱦᱮᱧ ᱱᱚᱰᱮ ᱱᱩᱱᱟᱹᱜ ᱢᱟᱨᱟᱝ ᱮᱨᱤᱭᱟ ᱨᱮ, ᱱᱩᱱᱟᱹᱜ ᱢᱟᱨᱟᱝ ᱡᱟᱭᱜᱟ ᱨᱮ ᱛᱮᱦᱮᱧ ᱛᱟᱨᱵᱩᱡᱽ ᱵᱤᱱ ᱪᱟᱥ ᱟᱠᱟᱫ ᱛᱟᱵᱚᱱᱟ᱾ ᱢᱟᱲᱟᱝ ᱦᱚᱸᱵᱤᱱ ᱪᱟᱥ ᱵᱟᱲᱟᱭ ᱜᱮᱭᱟ, ᱢᱮᱱᱠᱷᱟᱱ ᱚᱱᱠᱟ ᱵᱟᱵᱚᱱ ᱜᱟᱯᱟᱞᱢᱟᱨᱟᱣ ᱫᱟᱲᱮ ᱟᱠᱟᱫᱼᱟ᱾ ᱛᱚ ᱴᱩᱯᱨᱤ ᱠᱚ ᱠᱟᱹᱴᱤᱡ ᱪᱮᱛᱟᱱ ᱧᱚᱜ ᱠᱟᱛᱮ ᱟᱹᱵᱤᱱᱟᱜ ᱪᱮᱦᱨᱟ ᱠᱟᱹᱴᱤᱡ ᱵᱤᱱ ᱫᱮᱠᱷᱟᱣ ᱧᱚᱜ ᱟᱠᱚᱣᱟ, ᱟᱨ ᱥᱟᱶᱛᱮ ᱟᱹᱵᱤᱱᱟᱜ ᱥᱤᱵᱤᱞ ᱟᱲᱟᱝ ᱛᱮ ᱩᱯᱨᱩᱢ ᱠᱟᱹᱴᱤᱡ ᱵᱤᱱ ᱞᱟᱹᱭ ᱧᱚᱜ ᱟᱠᱚᱣᱟ᱾ ᱡᱚᱦᱟᱨ ᱜᱮ᱾ ᱟᱹᱞᱤᱧᱟᱜ ᱧᱩᱛᱩᱢ ᱥᱩᱨᱡᱩ ᱢᱟᱱᱰᱤ, ᱟᱨ ᱨᱟᱹᱣᱛᱟᱲᱟ, ᱟᱨ ᱴᱚᱞᱟ ᱫᱚ ᱜᱚᱦᱚᱱᱰᱤ᱾ ᱛᱚ ᱛᱮᱦᱮᱧ ᱱᱚᱜᱼᱚᱭ ᱫᱚᱵᱤᱱ ᱪᱟᱥ ᱠᱮᱫ ᱛᱟᱵᱚᱱ ᱫᱚ ᱛᱚᱨᱵᱩᱡᱽ, ᱛᱚ ᱱᱚᱣᱟ ᱛᱚᱨᱵᱩᱡᱽ ᱪᱟᱥ ᱫᱚ ᱢᱟᱱᱮ ᱛᱤᱥ ᱠᱷᱚᱱᱟᱜ ᱵᱤᱱ ᱮᱛᱚᱦᱚᱵ ᱟᱠᱟᱫ ᱛᱟᱵᱚᱱᱟ, ᱚᱱᱟ ᱠᱟᱹᱴᱤᱡ ᱵᱤᱱ ᱞᱟᱹᱭ ᱧᱚᱜ ᱟᱠᱚᱣᱟ᱾ ᱦᱩᱭᱩᱜ ᱠᱟᱱᱟ 5-6 ᱥᱟᱞ ᱦᱩᱭᱩᱜ ᱠᱟᱱᱟ᱾ 5-6 ᱥᱟᱞ ᱦᱩᱭᱩᱜ ᱠᱟᱱᱟ᱾ ᱛᱚ ᱱᱤᱭᱟᱹ ᱫᱷᱟᱣᱟᱜ 2025 ᱨᱮᱱᱟᱜ ᱪᱟᱥ ᱟᱹᱵᱤᱱ ᱢᱟᱲᱟᱝ ᱥᱟᱞ ᱠᱷᱚᱱᱟᱜ ᱪᱮᱫ ᱞᱮᱠᱟ ᱚᱱᱩᱵᱷᱚᱵ, ᱚᱱᱟ ᱠᱟᱹᱴᱤᱡ ᱵᱤᱱ ᱞᱟᱹᱭ ᱧᱚᱜ ᱟᱠᱚᱣᱟ᱾ ᱡᱟᱦᱟᱸ ᱛᱤᱱᱟᱹᱜ ᱫᱤᱱ ᱞᱤᱧ ᱪᱟᱥ ᱟᱠᱟᱫ 5-6 ᱥᱟᱞ ᱩᱱᱫᱤᱱ, ᱟᱨ ᱱᱤᱭᱟᱹ 2025 ᱨᱮᱭᱟᱜ ᱫᱚ ᱟᱹᱞᱤᱧ ᱦᱤᱥᱟᱹᱵ ᱫᱚ ᱟᱹᱰᱤ ᱜᱮ ᱢᱚᱛᱞᱚᱵ ᱵᱮᱥ ᱥᱟᱞ ᱞᱮᱠᱟᱞᱤᱧ ᱵᱩᱡᱷᱟᱹᱣᱮᱫᱼᱟ᱾ ᱟᱹᱰᱤ ᱜᱮ ᱵᱮᱥ ᱥᱟᱞ ᱞᱮᱠᱟ᱾ ᱛᱚ ᱢᱟᱱᱮ ᱚᱠᱟ ᱞᱮᱠᱟᱛᱮ, ᱢᱟᱱᱮ ᱪᱮᱫ ᱞᱤᱧ ᱞᱟᱹᱭᱟ? ᱢᱟᱱᱮ ᱪᱟᱥ ᱟᱹᱞᱤᱧᱟᱜ ᱯᱩᱨᱟᱹ ᱥᱟᱠᱥᱮᱥᱯᱷᱩᱞ ᱟᱠᱟᱱᱟ᱾ ᱥᱟᱠᱥᱮᱥᱯᱷᱩᱞ ᱟᱠᱟᱱᱟ 5 ᱥᱟᱞ ᱯᱚᱨᱮ᱾ ᱦᱮᱸ, 5 ᱥᱟᱞ ᱠᱮ ᱵᱟᱫ, ᱢᱟᱱᱮ ᱫᱚ ᱩᱱᱫᱤᱱ ᱫᱚ ᱩᱱᱟᱹᱜ ᱫᱚ ᱵᱟᱝ, ᱟᱨ ᱱᱤᱛᱚᱜ ᱫᱚ ᱤᱱᱵᱷᱮᱥᱴ ᱦᱚᱸ ᱟᱹᱰᱤ ᱵᱮᱥᱤ ᱟᱠᱟᱱᱟ᱾ ᱟᱪᱪᱷᱟ, ᱟᱪᱪᱷᱟ᱾ ᱛᱚ ᱟᱹᱞᱤᱧ ᱠᱟᱹᱴᱤᱡ ᱟᱹᱵᱤᱱ ᱴᱷᱮᱱ ᱠᱷᱚᱱᱟᱜ ᱵᱟᱲᱟᱭ ᱥᱟᱱᱟ ᱞᱤᱧᱟ, ᱟᱨ ᱱᱟᱣᱟ ᱪᱟᱹᱥᱤ ᱠᱚᱦᱚᱸ ᱟᱹᱵᱤᱱ ᱠᱟᱹᱴᱤᱡ ᱵᱤᱱ ᱡᱟᱱᱠᱟᱨᱤ ᱵᱤᱱ ᱮᱢ ᱧᱚᱜ ᱟᱠᱚᱣᱟ᱾ ᱟᱨ ᱛᱚᱨᱵᱩᱡᱽ ᱪᱟᱥ ᱫᱚ ᱱᱚᱣᱟ ᱟᱵᱚ ᱮᱨᱤᱭᱟ ᱫᱷᱟᱞᱵᱷᱩᱢᱜᱚᱲ ᱨᱮᱫᱚ ᱚᱱᱠᱟ ᱫᱚ ᱵᱟᱝ ᱧᱮᱞᱚᱜᱚᱜᱼᱟ᱾ ᱧᱮᱞᱚᱜᱚᱜ ᱜᱮᱭᱟ ᱧᱮᱞ ᱫᱚ, ᱢᱮᱱᱠᱷᱟᱱ ᱠᱚᱢ ᱧᱮᱞᱚᱜᱚᱜᱼᱟ᱾ ᱛᱚ ᱱᱚᱣᱟ ᱨᱮᱱᱟᱜ ᱪᱮᱫ ᱠᱟᱱᱟ ᱯᱨᱚᱠᱨᱤᱭᱟ ᱟᱨ ᱪᱮᱫ ᱞᱮᱠᱟᱛᱮ ᱱᱚᱣᱟ ᱨᱮᱢ ᱡᱩᱲᱟᱹᱣ ᱮᱱᱟ? ᱱᱚᱣᱟ ᱮᱴᱟᱜ ᱥᱚᱵᱽᱡᱤ ᱠᱷᱚᱱ ᱱᱚᱣᱟ ᱛᱚᱨᱵᱩᱡᱽ ᱨᱮ ᱟᱹᱰᱤ ᱵᱮᱥᱤ ᱢᱩᱱᱟᱯᱷᱟ ᱢᱮᱱᱟᱜᱼᱟ᱾ ᱚᱱᱟᱛᱮ ᱟᱹᱞᱤᱧ ᱱᱚᱣᱟ ᱨᱮ ᱵᱮᱥᱤ ᱟᱹᱞᱤᱧᱟᱜ ᱢᱚᱱᱮ, ᱢᱟᱱᱮ ᱱᱚᱣᱟ ᱪᱟᱥ, ᱢᱟᱱᱮ ᱪᱮᱫ ᱞᱤᱧ ᱞᱟᱹᱭᱟ, ᱱᱚᱣᱟ ᱨᱮ ᱟᱹᱰᱤ ᱟᱸᱴ ᱟᱹᱞᱤᱧᱟᱜ ᱫᱚ ᱱᱚᱣᱟ ᱨᱮ ᱢᱚᱱᱮ ᱢᱮᱱᱟᱜᱼᱟ ᱛᱚᱨᱵᱩᱡᱽ ᱨᱮ᱾ ᱪᱮᱫᱟᱜ ᱥᱮ ᱢᱤᱫ ᱫᱷᱟᱣ ᱨᱮ ᱟᱹᱠᱷᱨᱤᱧᱚᱜᱼᱟ᱾ ᱢᱤᱫ ᱫᱷᱟᱣ ᱨᱮ? ᱢᱤᱫ ᱫᱷᱟᱣ ᱨᱮ ᱟᱹᱠᱷᱨᱤᱧᱚᱜᱼᱟ᱾ ᱟᱪᱪᱷᱟ, ᱟᱪᱪᱷᱟ᱾ ᱚᱱᱟᱛᱮ ᱱᱚᱜᱼᱚᱭ ᱱᱟᱜ ᱯᱮ ᱧᱮᱞᱮᱫ ᱜᱮᱭᱟ ᱛᱟᱵᱚ, ᱯᱤᱠᱟᱯ ᱵᱟᱨᱭᱟ ᱞᱟᱜᱟᱣ ᱠᱟᱱᱟ, ᱟᱨ ᱯᱷᱤᱨ ᱜᱟᱯᱟ ᱱᱟᱜ ᱵᱟᱨᱭᱟ ᱦᱤᱡᱩᱜᱼᱟ᱾ ᱛᱚ ᱱᱚᱣᱟ ᱚᱠᱟ ᱢᱟᱹᱦᱱᱟᱹ ᱨᱮᱵᱤᱱ ᱪᱟᱥ ᱞᱟᱜᱼᱟ, ᱚᱱᱟ ᱠᱟᱹᱴᱤᱡ ᱵᱤᱱ ᱞᱟᱹᱭ ᱧᱚᱜ ᱟᱠᱚᱣᱟ᱾ ᱱᱚᱣᱟ ᱡᱟᱱᱩᱣᱟᱨᱤ 20 ᱛᱟᱹᱨᱤᱠᱷ ᱥᱮᱫ᱾ 20 ᱡᱟᱱᱩᱣᱟᱨᱤ᱾ ᱞᱟᱜᱽᱵᱷᱟᱜᱽ ᱢᱟᱱᱮ 20 ᱡᱟᱱᱩᱣᱟᱨᱤ ᱥᱮᱫ ᱵᱤᱱ ᱞᱟᱜᱟᱣ ᱞᱟᱜᱼᱟ ᱵᱟᱝ? ᱵᱟᱝ, ᱤᱱᱟᱹ ᱚᱱᱟ ᱰᱮᱴ ᱨᱮᱜᱮ᱾ ᱚᱱᱟ ᱰᱮᱴ ᱨᱮᱜᱮ᱾ ᱛᱚ ᱥᱟᱠᱨᱟᱛ ᱯᱚᱨᱮ᱾ ᱱᱤᱛᱚᱜ ᱛᱟᱹᱨᱤᱠᱷ ᱦᱩᱭᱩᱜ ᱠᱟᱱ ᱛᱟᱵᱚᱱᱟ ᱛᱤᱱᱟᱹᱜ ᱛᱟᱹᱨᱤᱠᱷ ᱢᱟᱥᱮ? 1 ᱮᱯᱨᱤᱞ᱾ 1 ᱮᱯᱨᱤᱞ᱾ ᱦᱮᱸ ᱥᱮ? ᱛᱚ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱟᱱᱮ 3 ᱢᱟᱹᱦᱱᱟᱹ᱾ 3 ᱢᱟᱹᱦᱱᱟᱹ ᱫᱚ ᱵᱟᱝ᱾ ᱫᱚ ᱵᱟᱝ᱾ ᱟᱹᱵᱤᱱᱟᱜ 70 ᱫᱤᱱ, 61, 71 ᱫᱤᱱ᱾ 71 ᱫᱤᱱ᱾ ᱟᱪᱪᱷᱟ, ᱟᱪᱪᱷᱟ᱾ ᱛᱚ ᱛᱮᱦᱮᱧ ᱫᱚ ᱦᱟᱸᱜ ᱯᱩᱨᱟᱹ ᱢᱟᱱᱮ ᱢᱤᱢᱤᱫᱴᱟᱝ ᱫᱤᱱ ᱠᱤᱱ ᱦᱤᱥᱟᱹᱵ ᱤᱫᱤ ᱟᱠᱟᱫ ᱛᱟᱵᱚᱱᱟ, ᱡᱟᱛᱮ ᱠᱤᱥᱟᱱ ᱠᱚ ᱞᱟᱹᱜᱤᱫ ᱛᱮᱫᱚ ᱱᱚᱣᱟ ᱟᱹᱰᱤ ᱢᱟᱨᱟᱝ ᱢᱤᱫᱴᱟᱝ ᱪᱮᱞᱮᱧᱡᱽ ᱦᱚᱸ ᱠᱟᱱᱟ ᱡᱮ ᱵᱟᱝᱟ ᱯᱟᱪᱮᱫ ᱦᱚᱭ ᱫᱟᱜ ᱦᱤᱡᱩᱜᱼᱟ, ᱯᱟᱪᱮᱫ ᱟᱨᱮᱞ ᱠᱚ ᱦᱤᱡᱩᱜᱼᱟ, ᱯᱟᱪᱮᱫ ᱪᱮᱫ ᱪᱤᱠᱟᱹᱜᱼᱟ, ᱪᱮᱫ ᱵᱟᱝᱟ᱾ ᱛᱤᱱᱟᱹᱜ ᱜᱟᱱ ᱱᱚᱣᱟ ᱨᱮ ᱪᱟᱥ ᱨᱮ ᱠᱷᱚᱨᱪᱟ ᱞᱮᱱ ᱛᱟᱵᱤᱱᱟ, ᱚᱱᱟ ᱵᱤᱱ ᱞᱟᱹᱭ ᱧᱚᱜ? ᱱᱚᱣᱟ ᱨᱮ ᱟᱹᱰᱤ ᱵᱮᱥᱤ ᱜᱮᱞᱤᱧ ᱠᱷᱚᱨᱪᱟ ᱟᱠᱟᱫᱟ, ᱪᱮᱫᱟᱜ ᱥᱮ ᱞᱟᱹᱭ ᱱᱟᱦᱟᱜ ᱥᱟᱹᱨᱤ ᱜᱮᱞᱤᱧ ᱞᱟᱹᱭᱮᱫᱼᱟ, ᱱᱚᱣᱟ ᱨᱮ ᱟᱹᱞᱤᱧᱟᱜ ᱠᱷᱚᱨᱪᱟ ᱠᱚ 1,35,000 ᱴᱟᱠᱟ᱾ 1,35,000᱾ ᱟᱨ ᱱᱤᱛᱚᱜ ᱫᱚ ᱱᱚᱣᱟ ᱡᱟᱦᱟᱸ ᱜᱟᱹᱰᱤ ᱠᱚ ᱟᱹᱜᱩ ᱟᱠᱟᱫ ᱫᱚ, ᱱᱚᱣᱟ ᱫᱚ ᱛᱤᱱᱟᱹᱜ, ᱯᱨᱚᱛᱷᱚᱢ ᱜᱟᱹᱰᱤ ᱠᱟᱱᱟ ᱥᱮ ᱟᱨᱚ? ᱱᱚᱣᱟ ᱯᱨᱚᱛᱷᱚᱢ ᱜᱟᱹᱰᱤ ᱠᱟᱱ ᱛᱟᱦᱮᱸᱫ᱾ ᱦᱮᱸ᱾ ᱟᱫᱚ ᱜᱟᱯᱟ ᱱᱟᱦᱟᱜ ᱚᱱᱮ ᱞᱤᱧ ᱞᱟᱹᱭᱮᱫ, ᱜᱟᱯᱟ ᱵᱟᱨᱭᱟ ᱠᱚ ᱟᱹᱜᱩᱭᱟ᱾ ᱟᱨ ᱯᱨᱚᱛᱷᱚᱢ ᱜᱟᱹᱰᱤ ᱨᱮ ᱢᱟᱱᱮ ᱛᱤᱱᱟᱹᱜ ᱢᱟᱞ ᱠᱚ ᱤᱫᱤᱭᱮᱫᱼᱟ? ᱱᱚᱣᱟ ᱨᱮ 70 ᱠᱩᱭᱤᱱᱴᱟᱞ ᱪᱟᱞᱟᱜ ᱠᱟᱱᱟ᱾ 70 ᱠᱩᱭᱤᱱᱴᱟᱞ? ᱛᱚ ᱮᱱᱠᱷᱟᱱ 70 ᱠᱩᱭᱤᱱᱴᱟᱞ ᱢᱟᱱᱮ ᱛᱤᱱᱟᱹᱜ ᱴᱟᱠᱟ ᱨᱮᱱᱟᱜ ᱠᱟᱱᱟ? 70,000 ᱜᱮ᱾ 70,000 ᱜᱮ? ᱟᱪᱪᱷᱟ, ᱟᱪᱪᱷᱟ᱾ ᱛᱚ ᱮᱱᱠᱷᱟᱱ ᱱᱚᱣᱟ ᱨᱮ ᱟᱹᱵᱤᱱᱟᱜ ᱢᱟᱱᱮ ᱛᱤᱱᱟᱹᱜ ᱜᱟᱱ ᱵᱤᱱ ᱪᱟᱥ ᱟᱠᱟᱫᱼᱟ, ᱛᱤᱱᱟᱹᱜ ᱵᱷᱟᱜᱽ ᱜᱟᱱ ᱠᱚ ᱤᱫᱤ ᱟᱠᱟᱫᱼᱟ? ᱱᱚᱣᱟ ᱨᱮ ᱟᱹᱞᱤᱧᱟᱜ ᱫᱚ ᱢᱟᱱᱮ ᱴᱟᱠᱟ ᱨᱮ 25 ᱯᱩᱭᱥᱟᱹ ᱠᱚ ᱤᱫᱤᱭᱮᱫ ᱛᱟᱦᱮᱸᱫ᱾ 25 ᱯᱩᱭᱥᱟᱹ ᱜᱮ? 25 ᱯᱩᱭᱥᱟᱹ ᱜᱮ, ᱢᱟᱱᱮ, ᱦᱚᱸ, ᱤᱱᱟᱹᱜ ᱜᱟᱱ ᱜᱮ᱾ ᱟᱨᱚ ᱟᱹᱰᱤ ᱰᱷᱮᱨ ᱜᱮ ᱢᱮᱱᱟᱜᱼᱟ᱾ ᱟᱨᱚ ᱟᱹᱰᱤ ᱜᱟᱱ ᱜᱮ ᱢᱮᱱᱟᱜᱼᱟ᱾ ᱟᱹᱰᱤ ᱜᱟᱱ ᱜᱮ ᱢᱮᱱᱟᱜᱼᱟ᱾ ᱟᱪᱪᱷᱟ, ᱟᱪᱪᱷᱟ᱾ ᱛᱚ ᱮᱱᱠᱷᱟᱱ ᱱᱚᱣᱟ ᱨᱮᱱᱟᱜ ᱦᱤᱥᱟᱹᱵ ᱢᱟ ᱱᱟᱦᱟᱜ ᱛᱟᱭᱚᱢ ᱛᱮᱦᱚᱸ ᱵᱚᱱ ᱧᱮᱞ ᱜᱮᱭᱟ ᱱᱟᱦᱟᱜ᱾ ᱛᱮᱦᱮᱧ ᱱᱚᱜᱼᱚᱭ 70,000 ᱴᱟᱠᱟ ᱨᱮᱱᱟᱜ ᱠᱚ ᱤᱫᱤᱭᱮᱫ ᱛᱟᱵᱚᱱᱟ, ᱡᱟᱦᱟᱸ ᱫᱚ ᱵᱟᱨᱭᱟ ᱯᱤᱠᱟᱯ ᱵᱷᱮᱱ ᱠᱚ ᱟᱹᱜᱩ ᱟᱠᱟᱫᱼᱟ᱾ ᱟᱨ ᱱᱚᱣᱟ ᱫᱚ ᱪᱮᱫ ᱤᱧ ᱞᱟᱹᱭᱟ, ᱢᱤᱫᱴᱟᱝ ᱥᱤᱡᱚᱱᱟᱞ ᱯᱷᱨᱩᱴ ᱠᱟᱱ ᱛᱟᱵᱚᱱᱟ᱾ ᱟᱨ ᱱᱚᱣᱟ ᱢᱟᱲᱟᱝ ᱛᱮᱦᱚᱸ ᱟᱹᱵᱤᱱ ᱵᱤᱱ ᱪᱟᱥ ᱵᱟᱲᱟᱭ ᱜᱮᱭᱟ᱾ ᱪᱮᱫ ᱪᱮᱫ ᱠᱚᱵᱤᱱ ᱪᱟᱥᱟ, ᱚᱱᱟ ᱠᱚ ᱠᱟᱹᱴᱤᱡ ᱵᱤᱱ ᱞᱟᱹᱭ ᱧᱚᱜ ᱟᱠᱚᱣᱟ᱾ ᱡᱚᱛᱚᱣᱟᱜ ᱜᱮᱞᱤᱧ ᱪᱟᱥᱟ, ᱠᱟᱨᱞᱟ ᱠᱚ, ᱡᱷᱤᱸᱜᱟᱹ ᱠᱚ, ᱟᱹᱵᱤᱱᱟᱜ ᱢᱟᱹᱨᱤᱪ ᱠᱚ, ᱟᱨ ᱵᱮᱸᱜᱟᱲ ᱠᱚ, ᱵᱤᱞᱟᱹᱛᱤ ᱠᱚ, ᱟᱨ ᱱᱚᱜᱼᱚᱭ ᱱᱟᱜ ᱛᱩᱨᱵᱩᱡᱽ ᱵᱤᱱ ᱧᱮᱞᱮᱫ ᱜᱮᱭᱟ᱾ ᱡᱮᱢᱚᱱ ᱯᱨᱚᱛᱮᱠ ᱥᱤᱡᱤᱱ ᱜᱮ, ᱡᱟᱦᱟᱸ ᱛᱤᱱᱟᱹᱜ ᱥᱤᱡᱤᱱ ᱢᱮᱱᱟᱜᱼᱟ, ᱡᱚᱛᱚ ᱥᱤᱡᱤᱱ ᱨᱮᱜᱮ ᱟᱹᱞᱤᱧ ᱫᱚᱞᱤᱧ ᱪᱟᱥᱟ᱾ ᱟᱪᱪᱷᱟ, ᱥᱚᱨᱠᱟᱨ ᱴᱷᱮᱱ ᱠᱷᱚᱱ ᱡᱟᱦᱟᱱᱟᱜ ᱜᱚᱲᱚ ᱠᱚᱵᱤᱱ ᱧᱟᱢ ᱟᱠᱟᱫ ᱠᱤ ᱦᱮᱸ, ᱚᱱᱠᱟ? ᱰᱷᱮᱨ ᱜᱮ ᱜᱚᱲᱚ ᱠᱚᱞᱤᱧ ᱧᱟᱢ ᱟᱠᱟᱫᱟ᱾ ᱜᱚᱲᱚ ᱠᱚᱵᱤᱱ ᱧᱟᱢ ᱟᱠᱟᱫ ᱧᱟᱢ ᱟᱠᱟᱫ ᱞᱤᱧ᱾ ᱵᱞᱚᱠ ᱯᱟᱦᱴᱟ ᱥᱮᱫ ᱠᱷᱚᱱᱟᱜ ᱡᱟᱦᱟᱸ ᱫᱚ ᱚᱱᱠᱟᱱᱟᱜ ᱭᱳᱡᱚᱱᱟ ᱢᱟᱫᱽᱫᱷᱚᱢ ᱛᱮ? ᱦᱮᱸ, ᱧᱟᱢ ᱟᱠᱟᱫ ᱞᱤᱧ᱾ ᱪᱮᱫᱟᱜ ᱥᱮ ᱚᱱᱟᱨᱮ ᱟᱹᱞᱤᱧ ᱞᱤᱧ ᱧᱟᱢ ᱟᱠᱟᱫ ᱪᱮᱫ ᱠᱚ ᱢᱮᱛᱟᱜᱼᱟ, ᱢᱟᱞᱥᱤᱝ ᱯᱮᱯᱟᱨ ᱢᱟ ᱯᱟᱞᱮ ᱯᱮ ᱵᱟᱲᱟᱭ ᱜᱮᱭᱟ, ᱡᱟᱦᱟᱸ ᱯᱞᱟᱥᱴᱤᱠ, ᱚᱱᱟ ᱨᱚᱦᱚᱭ ᱢᱟᱲᱟᱝ ᱨᱮ ᱚᱱᱟ ᱯᱞᱟᱥᱴᱤᱠ ᱞᱟᱜᱟᱣ ᱮᱱᱠᱷᱟᱱ ᱵᱟᱭ ᱜᱷᱟᱥᱚᱜ ᱛᱟᱵᱤᱱᱟ, ᱟᱨ ᱡᱟᱦᱟᱸ ᱛᱤᱱᱟᱹᱜ ᱫᱟᱜ ᱠᱚᱵᱤᱱ ᱮᱢᱟ, ᱚᱱᱠᱟ ᱚᱱᱟ ᱚᱫᱟ ᱟᱹᱰᱤ ᱫᱤᱱ ᱛᱟᱦᱮᱱᱟ᱾ ᱟᱪᱪᱷᱟ, ᱟᱪᱪᱷᱟ᱾ ᱚᱱᱠᱟ ᱚᱱᱟᱛᱮ ᱚᱱᱟ ᱯᱞᱟᱥᱴᱤᱠ ᱞᱟᱜᱟᱣ, ᱡᱚᱛᱚ ᱠᱷᱚᱱ ᱫᱚ ᱚᱱᱟᱨᱮ ᱞᱮᱵᱟᱨ ᱵᱚᱪᱚᱛ ᱢᱮᱱᱟᱜᱼᱟ, ᱪᱮᱫᱟᱜ ᱥᱮ ᱢᱤᱫ ᱫᱷᱟᱣ ᱨᱮᱜᱮ ᱥᱟᱨ ᱠᱷᱳᱞ ᱠᱷᱚᱛ ᱡᱟᱦᱟᱸ ᱛᱤᱱᱟᱹᱜ ᱵᱤᱱ ᱮᱢᱟ, ᱡᱚᱛᱚ ᱢᱤᱫ ᱫᱷᱟᱣ ᱨᱮᱜᱮ ᱮᱢ ᱡᱩᱛ ᱠᱟᱛᱮ ᱚᱱᱟ ᱯᱮᱯᱟᱨ ᱛᱮ ᱰᱷᱟᱠᱟᱣ, ᱢᱟᱱᱮ ᱢᱟᱞᱥᱤᱝ ᱯᱮᱯᱟᱨ᱾ ᱟᱨ ᱫᱟᱜ ᱦᱚᱸ ᱛᱟᱵᱚᱱ ᱚᱱᱟ ᱵᱟᱭ ᱚᱨ ᱫᱟᱲᱮᱭᱟᱜᱼᱟ᱾ ᱵᱟᱭ ᱚᱨᱟ, ᱚᱱᱟᱨᱮ ᱰᱨᱤᱯ ᱞᱟᱭᱤᱱ ᱢᱮᱱᱟᱜᱼᱟ, ᱢᱟᱱᱮ ᱫᱚ ᱚᱱᱟ ᱴᱚᱯᱚᱠ ᱥᱤᱸᱪᱟᱭ᱾ ᱚᱱᱟ ᱟᱫᱷᱟᱨ ᱛᱮᱜᱮ ᱪᱟᱥ᱾ ᱟᱪᱪᱷᱟ, ᱟᱪᱪᱷᱟ, ᱴᱚᱯᱚᱠ ᱥᱤᱸᱪᱟᱭ ᱫᱟᱜ ᱛᱮ, ᱡᱟᱦᱟᱸ ᱪᱷᱳᱴᱳ ᱯᱟᱭᱤᱯ ᱛᱟᱦᱮᱱᱟ᱾ ᱦᱳᱭ᱾ ᱟᱪᱪᱷᱟ, ᱟᱪᱪᱷᱟ᱾ ᱛᱚ ᱚᱱᱟ ᱢᱟ ᱦᱟᱸᱜ ᱭᱳᱡᱚᱱᱟ ᱢᱟᱫᱽᱫᱷᱚᱢ ᱛᱮ ᱜᱚᱲᱚ ᱵᱤᱱ ᱧᱟᱢ ᱟᱠᱟᱫ ᱜᱮᱭᱟ᱾ ᱟᱨ ᱥᱟᱶᱛᱮ ᱟᱹᱵᱤᱱ ᱱᱚᱣᱟ ᱪᱟᱥ ᱨᱮ ᱢᱟᱱᱮ ᱪᱮᱫ ᱞᱮᱠᱟ ᱛᱮᱵᱤᱱ ᱵᱮᱨᱮᱫ ᱠᱮᱜᱼᱟ, ᱛᱤᱥ ᱠᱷᱚᱱᱟᱜ ᱵᱤᱱ ᱪᱟᱥᱮᱜᱼᱟ, ᱚᱞᱚᱜ ᱯᱟᱲᱦᱟᱣ ᱫᱚᱵᱤᱱ ᱵᱟᱲᱟᱭ ᱟᱠᱟᱫᱼᱟ? ᱚᱞᱚᱜ ᱛᱤᱱᱟᱹᱜ ᱜᱟᱱ ᱵᱤᱱ ᱯᱟᱲᱦᱟᱣ? ᱵᱟᱲᱟᱭᱟᱞᱤᱧ, ᱵᱟᱲᱟᱭᱟᱞᱤᱧ᱾ ᱱᱚᱣᱟ 10 ᱠᱞᱟᱥ ᱫᱷᱟᱹᱵᱤᱡ᱾ 10 ᱠᱞᱟᱥ ᱫᱷᱟᱹᱵᱤᱡ᱾ ᱛᱚ ᱢᱚᱛᱞᱚᱵ ᱢᱮᱴᱨᱤᱠ ᱯᱟᱥ ᱠᱟᱛᱮᱫ ᱟᱹᱵᱤᱱ ᱱᱩᱱᱟᱹᱜ ᱢᱟᱱᱮ ᱞᱟᱠᱷ ᱴᱟᱠᱟ ᱨᱮᱱᱟᱜ ᱵᱤᱱ ᱵᱤᱡᱽᱱᱮᱥ ᱮᱫ ᱛᱟᱵᱚᱱᱟ, ᱛᱚ ᱱᱚᱣᱟ ᱟᱭᱰᱤᱭᱟ ᱫᱚ ᱚᱠᱟ ᱠᱷᱚᱱᱟᱜ ᱵᱤᱱ ᱧᱟᱢ ᱠᱮᱜᱼᱟ, ᱚᱠᱚᱭ ᱮᱢᱟᱜ ᱵᱤᱱᱟᱭ? ᱵᱟᱝ, ᱱᱚᱣᱟ ᱫᱚ ᱯᱨᱚᱥᱤᱠᱥᱚᱱ ᱞᱤᱧ ᱦᱟᱛᱟᱣ ᱟᱠᱟᱫ ᱟᱹᱰᱤ ᱡᱟᱭᱜᱟ ᱨᱮ᱾ ᱜᱚᱴᱟ ᱫᱤᱞᱞᱤ ᱫᱷᱟᱹᱵᱤᱡ ᱞᱤᱧ ᱪᱟᱞᱟᱣ ᱟᱠᱟᱱᱟ᱾ ᱟᱪᱪᱷᱟ, ᱟᱪᱪᱷᱟ᱾ ᱚᱠᱚᱭ ᱤᱫᱤ ᱠᱮᱫ ᱵᱤᱱᱟ ᱚᱱᱟ ᱫᱚ? ᱵᱞᱚᱠ ᱠᱷᱚᱱ ᱜᱮ᱾ ᱵᱞᱚᱠ ᱠᱷᱚᱱᱟᱜ ᱜᱮ? ᱱᱚᱣᱟ ᱥᱴᱮᱴ ᱠᱷᱚᱱ ᱟᱞᱮ ᱵᱷᱮᱡᱟ ᱞᱮᱫ ᱞᱮᱭᱟ ᱠᱚ ᱦᱟᱸᱰᱮ ᱫᱤᱞᱞᱤ, ᱢᱟᱱᱮ ᱚᱸᱰᱮ ᱴᱨᱮᱱᱤᱝ ᱦᱟᱛᱟᱣ᱾ ᱟᱪᱪᱷᱟ, ᱟᱪᱪᱷᱟ᱾ ᱢᱟᱱᱮ ᱚᱱᱟ ᱴᱨᱮᱱᱤᱝ ᱨᱮ ᱥᱚᱱᱛᱩᱥᱴᱤ ᱢᱮᱱᱟᱜ ᱵᱤᱱᱟ ᱥᱮ ᱴᱨᱮᱱᱤᱝ ᱟᱨᱚ ᱫᱚᱨᱠᱟᱨᱚᱜ ᱠᱟᱱᱟ? ᱟᱹᱞᱤᱧᱟᱜ ᱫᱚ ᱟᱨ ᱠᱟᱹᱴᱤᱡ ᱫᱚᱨᱠᱟᱨ ᱟᱨᱚ, ᱪᱮᱫᱟᱜ ᱥᱮ ᱟᱹᱞᱤᱧᱟᱜ ᱛᱟᱭᱚᱢ ᱨᱮ ᱡᱮᱢᱚᱱ ᱡᱟᱦᱟᱸ ᱛᱤᱱᱟᱹᱜ ᱟᱨᱚ ᱪᱟᱹᱥᱤ ᱦᱮᱱᱟᱜ ᱠᱚᱣᱟ ᱥᱮ, ᱩᱱᱠᱩ ᱟᱹᱞᱤᱧ ᱴᱨᱮᱱᱤᱝ ᱞᱤᱧ ᱮᱢ ᱫᱟᱲᱮᱭᱟᱠᱚ ᱢᱟ᱾ ᱢᱟᱱᱮ ᱯᱩᱨᱟᱹᱯᱩᱨᱤ ᱫᱚ ᱱᱟᱜ ᱟᱹᱣᱨᱤ ᱞᱤᱧ, ᱪᱮᱫ ᱞᱤᱧ ᱞᱟᱹᱭᱟ, ᱯᱩᱨᱟᱹᱯᱩᱨᱤ ᱫᱚ ᱱᱟᱜ ᱡᱚᱛᱚᱣᱟᱜ ᱫᱚ ᱱᱟᱜ ᱟᱹᱣᱨᱤ ᱞᱤᱧ ᱪᱮᱫ ᱩᱛᱟᱹᱨ ᱜᱮᱭᱟ ᱟᱹᱞᱤᱧ᱾ ᱟᱹᱣᱨᱤ ᱵᱤᱱ ᱪᱮᱫ ᱩᱛᱟᱹᱨᱟ? ᱵᱟᱝ᱾ ᱛᱤᱱᱟᱹᱜ ᱜᱟᱱ ᱥᱟᱨ ᱠᱷᱳᱞ ᱞᱟᱜᱟᱜᱼᱟ ᱱᱚᱣᱟ ᱨᱮ? ᱡᱚᱛᱚ ᱛᱮ ᱟᱹᱵᱤᱱᱟᱜ ᱛᱤᱱᱟᱹᱜ ᱜᱟᱱ ᱠᱷᱚᱨᱪᱟ ᱮᱱᱟ? ᱞᱟᱹᱭ ᱠᱮᱜᱼᱟ ᱵᱤᱱ 1,35,000 ᱜᱟᱱ᱾ ᱱᱚᱣᱟ ᱨᱮ ᱥᱟᱨ ᱠᱷᱳᱞ ᱟᱨ ᱠᱷᱚᱛ ᱛᱮ ᱢᱚᱴᱟᱢᱩᱴᱤ 25,000 ᱴᱟᱠᱟ ᱤᱱᱵᱷᱮᱥᱴ ᱟᱠᱟᱱᱟ᱾ 25,000 ᱴᱟᱠᱟ ᱜᱟᱱ᱾ ᱟᱪᱪᱷᱟ, ᱟᱪᱪᱷᱟ᱾ ᱛᱚ ᱯᱩᱨᱟᱹᱯᱩᱨᱤ ᱯᱨᱚᱛᱮᱠ ᱫᱤᱱ ᱜᱮ ᱠᱷᱟᱴᱟᱣ ᱢᱮᱱᱟᱜᱼᱟ ᱥᱮ ᱱᱚᱣᱟ ᱫᱚ? ᱵᱟᱝ᱾ ᱦᱮᱸ? ᱯᱨᱚᱛᱮᱠ ᱫᱤᱱ ᱫᱚ ᱵᱟᱝ᱾ ᱚᱠᱟ ᱞᱮᱠᱟ ᱠᱷᱟᱴᱟᱣ ᱢᱮᱱᱟᱜᱼᱟ? ᱟᱫᱚ ᱚᱱᱟ ᱴᱚᱯᱚᱠ ᱥᱤᱸᱪᱟᱭ ᱥᱮ, ᱚᱱᱟ ᱫᱚ ᱟᱹᱵᱤᱱ ᱫᱚ ᱠᱩᱰᱤ ᱢᱩᱰᱤ ᱠᱚᱫᱚ ᱵᱟᱭ ᱫᱚᱨᱠᱟᱨᱚᱜ ᱫᱚ, ᱠᱷᱟᱹᱞᱤ ᱵᱚᱴᱚᱢ ᱚᱱ ᱞᱮᱠᱷᱟᱱ ᱜᱮ ᱟᱡ ᱛᱮ ᱴᱚᱯᱚᱠ ᱴᱚᱯᱚᱠ ᱡᱚᱛᱚ ᱫᱟᱨᱮ ᱯᱷᱮᱰᱟᱛ ᱨᱮ ᱪᱟᱞᱟᱜᱼᱟ᱾ ᱪᱟᱞᱟᱜᱼᱟ᱾ ᱢᱚᱴᱮ 1 ᱜᱷᱚᱱᱴᱟ 1.5 ᱜᱷᱚᱱᱴᱟ ᱠᱷᱟᱱ ᱡᱚᱛᱚ ᱢᱟᱱᱮ ᱫᱟᱜ ᱦᱚᱸ ᱵᱟᱧᱪᱟᱜᱼᱟ᱾ ᱫᱟᱜ ᱦᱚᱸ ᱵᱟᱧᱪᱟᱜᱼᱟ᱾ ᱢᱟᱱᱮ ᱟᱹᱰᱤ ᱜᱟᱱ ᱛᱮ ᱱᱚᱣᱟ ᱫᱚ ᱵᱚᱪᱚᱛ ᱢᱮᱱᱟᱜᱼᱟ, ᱪᱮᱫᱟᱜ ᱥᱮ ᱫᱟᱜ ᱦᱚᱸ ᱵᱚᱪᱚᱛ ᱢᱮᱱᱟᱜ ᱛᱟᱵᱤᱱᱟ ᱟᱨ ᱞᱮᱵᱟᱨ ᱵᱚᱪᱚᱛ ᱢᱮᱱᱟᱜᱼᱟ᱾ ᱥᱟᱨ ᱠᱷᱳᱞ ᱡᱟᱦᱟᱸ ᱵᱤᱱ ᱮᱢ ᱟᱠᱟᱫᱼᱟ, ᱚᱱᱟ ᱦᱚᱸ ᱛᱟᱵᱤᱱ ᱟᱱᱠᱷᱟ ᱵᱟᱭ ᱠᱷᱚᱨᱪᱟᱜᱼᱟ, ᱜᱷᱟᱥ ᱵᱟᱭ ᱜᱷᱟᱥᱚᱜ ᱠᱟᱱ᱾ ᱛᱚ 1 ᱢᱟᱹᱦᱱᱟᱹ ᱨᱮ ᱫᱚ, 1 ᱥᱟᱞ ᱨᱮ ᱢᱟᱱᱮ ᱪᱮᱫ ᱞᱮᱠᱟ ᱟᱹᱵᱤᱱᱟᱜ ᱢᱟᱱᱮ ᱟᱨᱱᱤᱝ ᱦᱩᱭᱩᱜ ᱠᱟᱱᱟ ᱚᱱᱠᱟ ᱫᱚ ᱪᱟᱥ ᱢᱟᱫᱽᱫᱷᱚᱢ ᱛᱮ? ᱟᱨᱱᱤᱝ ᱦᱩᱭᱩᱜ ᱜᱮᱭᱟ ᱢᱚᱴᱮ 1 ᱞᱟᱠᱷ, 1.5 ᱞᱟᱠᱷ ᱴᱟᱠᱟ ᱤᱱᱵᱷᱮᱥᱴ ᱠᱟᱛᱮ, 4 ᱫᱚ ᱛᱤᱸᱜᱩᱱᱟ ᱡᱚᱛᱚ ᱥᱟᱞ ᱵᱷᱳᱨ ᱨᱮ᱾ 4 ᱫᱚ ᱛᱤᱸᱜᱩᱱᱟ? 4 ᱞᱟᱠᱷ ᱛᱤᱸᱜᱩᱱ ᱜᱮᱭᱟ᱾ 4 ᱞᱟᱠᱷ ᱛᱤᱸᱜᱩᱱ ᱜᱮᱭᱟ᱾ ᱦᱚᱸ, ᱟᱫᱚ ᱵᱟᱝ, ᱚᱱᱟ ᱠᱷᱚᱡ ᱜᱮ ᱟᱹᱞᱤᱧᱟᱜ ᱠᱷᱚᱨᱪᱟ ᱦᱚᱸ ᱢᱮᱱᱟᱜᱼᱟ᱾ ᱠᱷᱚᱨᱪᱟ ᱜᱮ ᱢᱮᱱᱟᱜᱼᱟ᱾ ᱯᱚᱨᱤᱵᱟᱨ ᱚᱸᱰᱮ ᱠᱷᱚᱱ ᱜᱮ ᱪᱟᱞᱟᱜᱼᱟ᱾ ᱚᱸᱰᱮ ᱠᱷᱚᱱ ᱜᱮ ᱪᱟᱞᱟᱜᱼᱟ᱾ ᱢᱟᱱᱮ 4 ᱞᱟᱠᱷ ᱴᱟᱠᱟ ᱫᱚ ᱟᱹᱵᱤᱱ ᱵᱤᱱ ᱧᱟᱢᱟ? ᱧᱟᱢᱟᱞᱤᱧ, ᱢᱟᱱᱮ ᱚᱱᱟ ᱫᱚᱞᱤᱧ ᱥᱤᱭᱳᱨ ᱜᱮᱭᱟ᱾ ᱥᱤᱭᱳᱨ ᱜᱮᱭᱟ᱾ ᱛᱚ ᱟᱪᱪᱷᱟ, ᱦᱚᱸ, ᱚᱱᱟᱛᱮ ᱟᱹᱞᱤᱧ ᱥᱟᱺᱜᱤᱧ ᱠᱟᱹᱢᱤ ᱠᱚ ᱵᱟᱰᱟᱭ ᱛᱩᱞᱩᱡ ᱚᱱᱟᱛᱮ ᱥᱟᱺᱜᱤᱧ ᱠᱟᱹᱢᱤ ᱟᱹᱞᱤᱧ ᱵᱟᱹᱞᱤᱧ ᱪᱟᱞᱟᱜᱼᱟ, ᱥᱮ ᱮᱜᱽᱨᱤᱠᱟᱞᱪᱟᱨ ᱟᱹᱞᱤᱧᱟᱜ ᱠᱤᱪᱷᱩ ᱢᱟᱱᱮ ᱵᱩᱫᱽᱫᱷᱤ ᱤᱭᱟᱹ ᱢᱟᱱᱮ ᱪᱮᱫ ᱤᱧ ᱞᱟᱹᱭᱟ, ᱴᱷᱤᱠᱟᱹ ᱜᱮᱭᱟ ᱵᱤᱱ? ᱴᱮᱠᱱᱤᱠ ᱞᱤᱧ ᱪᱮᱫ ᱟᱠᱟᱫᱟ᱾ ᱦᱚᱸ᱾ ᱚᱱᱟᱛᱮ ᱵᱟᱨᱦᱮ ᱦᱚᱸᱛᱚ ᱞᱤᱧ ᱪᱟᱞᱟᱣ ᱫᱟᱲᱮᱭᱟᱜᱼᱟ ᱞᱤᱧ᱾ ᱦᱳᱭ, ᱦᱳᱭ᱾ ᱱᱚᱰᱮ ᱟᱹᱞᱤᱧ ᱴᱮᱠᱱᱤᱠ ᱵᱟᱰᱟᱭ ᱛᱩᱞᱩᱡ ᱪᱮᱫᱟᱜ ᱵᱟᱹᱞᱤᱧ ᱵᱟᱨᱦᱮ ᱞᱤᱧ ᱪᱟᱞᱟᱜᱼᱟ? ᱦᱳᱭ, ᱦᱳᱭ᱾ ᱱᱚᱰᱮ ᱜᱮ ᱟᱹᱞᱤᱧ ᱦᱚᱲ ᱦᱚᱸ ᱨᱳᱡᱽᱜᱟᱨ ᱞᱤᱧ ᱮᱢᱟ ᱠᱚᱣᱟ ᱟᱨ ᱟᱹᱞᱤᱧᱟᱜ ᱦᱚᱸ ᱦᱩᱭᱩᱜᱼᱟ᱾ ᱟᱹᱵᱤᱱ ᱥᱟᱶᱛᱮ ᱛᱤᱱᱟᱹᱜ ᱜᱟᱱ ᱨᱳᱡᱽᱜᱟᱨ ᱵᱤᱱ ᱮᱢᱟ ᱠᱚ ᱠᱟᱱᱟ, ᱚᱱᱠᱟ ᱡᱚᱲᱟᱣ ᱪᱮᱫ ᱞᱮᱠᱟ ᱢᱮᱱᱟᱜ ᱠᱚᱣᱟ? ᱢᱮᱱᱟᱜ ᱠᱚᱜᱮᱭᱟ, ᱠᱩᱲᱤ ᱦᱚᱯᱚᱱ ᱠᱚ ᱢᱮᱱᱟᱜ ᱠᱚᱣᱟ ᱟᱨ ᱫᱟᱫᱟ ᱠᱚ ᱢᱮᱱᱟᱜ ᱠᱚᱜᱮᱭᱟ᱾ ᱢᱮᱱᱟᱜ ᱠᱚᱜᱮᱭᱟ᱾ ᱟᱪᱪᱷᱟ, ᱟᱨ ᱡᱟᱦᱟᱸ ᱥᱟᱹᱨᱤ ᱠᱟᱛᱷᱟ ᱠᱟᱱ ᱜᱮᱭᱟ, ᱱᱩᱱᱟᱹᱜ ᱢᱟᱨᱟᱝ ᱮᱨᱤᱭᱟ ᱨᱮ ᱟᱵᱚ ᱵᱚᱱ ᱧᱮᱞ ᱠᱮᱭᱟ ᱡᱟᱦᱟᱸ ᱞᱮᱠᱟ, ᱵᱟᱠᱚ ᱫᱟᱲᱮᱭᱟᱜᱼᱟ, ᱵᱟᱵᱤᱱ ᱫᱟᱲᱮᱭᱟᱜᱼᱟ᱾ ᱮᱠᱞᱟ ᱛᱮ ᱵᱟᱵᱤᱱ ᱫᱟᱲᱮᱭᱟᱜᱼᱟ, ᱥᱮ ᱯᱚᱨᱤᱵᱟᱨ ᱛᱮ ᱵᱟᱵᱤᱱ ᱫᱟᱲᱮᱭᱟᱜᱼᱟ, ᱚᱠᱟ ᱫᱚ ᱵᱟᱵᱤᱱ ᱫᱟᱲᱮᱭᱟᱜᱼᱟ, ᱡᱮ ᱵᱟᱝ ᱚᱸᱰᱮ ᱫᱚ ᱦᱚᱲ ᱠᱚ ᱞᱟᱜᱟᱜ ᱜᱮ ᱛᱟᱵᱚᱱᱟ᱾ ᱛᱚᱨᱵᱩᱡᱽ ᱡᱟᱦᱟᱸ ᱞᱮᱠᱟ ᱱᱚᱰᱮ ᱯᱮ ᱧᱮᱞ, ᱴᱷᱤᱠ ᱜᱮᱭᱟ, ᱟᱭᱢᱟ ᱥᱟᱨᱦᱟᱣ᱾ ᱟᱨᱦᱚᱸ ᱵᱚᱱ ᱜᱟᱯᱟᱞ ᱢᱟᱨᱟᱜᱼᱟ, ᱡᱟᱦᱟᱸ ᱫᱚ ᱱᱤᱛᱚᱜ ᱯᱩᱭᱞᱩ ᱵᱟᱨ ᱠᱤᱱ ᱟᱹᱠᱷᱨᱤᱧ ᱠᱮᱫ ᱛᱟᱵᱚᱱᱟ, ᱵᱟᱨᱭᱟ ᱜᱟᱹᱲᱤ ᱠᱤᱱ ᱤᱫᱤ ᱠᱮᱜᱼᱟ᱾ 5 ᱫᱤᱱ ᱦᱤᱡᱩᱜᱼᱟ ᱱᱟᱜ᱾ 5 ᱫᱤᱱ ᱦᱤᱡᱩᱜᱼᱟ ᱱᱟᱜ᱾ ᱛᱚ 5 ᱫᱤᱱ ᱯᱚᱨᱮ ᱦᱚᱸᱵᱚᱱ ᱧᱟᱯᱟᱢᱟ ᱱᱟᱦᱟᱜ, ᱱᱚᱣᱟ ᱡᱟᱦᱟᱸ ᱛᱤᱱᱟᱹᱜ ᱢᱟᱨᱟᱝ ᱮᱨᱤᱭᱟ ᱢᱮᱱᱟᱜᱼᱟ, ᱪᱮᱫ ᱞᱮᱠᱟ ᱠᱚ ᱱᱚᱣᱟ ᱱᱟᱦᱟᱜ ᱠᱚ ᱵᱮᱱᱟᱣᱮᱫ ᱛᱟᱵᱚᱱᱟ ᱢᱮᱱᱛᱮ᱾ ᱛᱚ ᱴᱷᱤᱠ ᱜᱮᱭᱟ, ᱟᱭᱢᱟ ᱥᱟᱨᱦᱟᱣ᱾ ᱟᱹᱰᱤ ᱵᱟᱨ ᱯᱮ ᱠᱟᱛᱷᱟ ᱵᱤᱱ ᱞᱟᱹᱭ ᱠᱮᱭᱟ ᱱᱚᱣᱟ ᱪᱮᱱᱮᱞ ᱫᱟᱨᱟᱛᱮ, ᱡᱮ ᱵᱟᱝᱟ ᱟᱵᱚ ᱫᱷᱟᱞᱵᱷᱩᱢᱜᱚᱲ ᱵᱞᱚᱠ ᱠᱷᱚᱱᱟᱜ ᱱᱩᱱᱟᱹᱜ ᱢᱟᱨᱟᱝ ᱪᱟᱹᱥᱤ ᱵᱤᱱ ᱵᱮᱱᱟᱣ ᱟᱠᱟᱱ ᱛᱟᱵᱚᱱᱟ, ᱡᱟᱦᱟᱸ ᱫᱚ ᱥᱟᱞ ᱨᱮ 4 ᱞᱟᱠᱷ ᱴᱟᱠᱟ ᱵᱤᱱ ᱛᱤᱸᱜᱩᱭᱮᱫ ᱛᱟᱵᱚᱱᱟ ᱱᱚᱣᱟ ᱛᱚᱨᱵᱩᱡᱽ ᱪᱟᱥ ᱠᱟᱛᱮ᱾ ᱛᱚ ᱱᱚᱜᱼᱚ ᱱᱚᱝᱠᱟ ᱯᱮ ᱧᱮᱞᱮᱫ ᱛᱟᱵᱚᱱᱟ, ᱟᱹᱰᱤ ᱠᱟᱨᱟᱠᱩᱨᱩ ᱠᱚ ᱛᱩᱞ ᱟᱹᱜᱩᱭᱮᱫ ᱛᱟᱵᱚᱱᱟ, ᱵᱟᱨᱭᱟ ᱴᱨᱮ ᱯᱩᱨᱟᱹ ᱮᱠᱫᱚᱢ ᱯᱮ ᱦᱚᱲ ᱛᱮᱜᱮ ᱠᱚ ᱟᱹᱜᱩᱭᱮᱫ ᱛᱟᱵᱚᱱᱟ, ᱡᱟᱦᱟᱸ ᱫᱚ ᱯᱩᱱ ᱦᱚᱲ ᱠᱚ ᱫᱚᱨᱠᱟᱨᱚᱜᱼᱟ᱾ ᱦᱚᱨᱚᱵᱚᱨᱚ ᱛᱮ ᱯᱩᱨᱟᱹᱯᱩᱨᱤ ᱮᱱᱟᱨᱡᱤ ᱠᱚ ᱯᱩᱨᱟᱹ ᱮᱠᱥᱴᱨᱟ ᱚᱰᱚᱠᱚᱜ ᱠᱟᱱ ᱛᱟᱵᱚᱱᱟ, ᱪᱮᱫᱟᱜ ᱥᱮ ᱱᱩᱱᱟᱹᱜ ᱜᱟᱱ ᱢᱟᱞ ᱢᱟᱱᱮ ᱫᱚ ᱪᱟᱹᱥᱤ ᱠᱚ ᱟᱹᱰᱤ ᱨᱟᱹᱥᱠᱟᱹ ᱜᱮᱠᱚ ᱵᱩᱡᱷᱟᱹᱣᱮᱫ ᱛᱟᱵᱚᱱᱟ᱾ ᱟᱫᱚ ᱮᱱᱠᱷᱟᱱ ᱚᱱᱟ ᱛᱮᱜᱮ ᱱᱟᱦᱟᱜ ᱛᱮᱦᱮᱧ ᱟᱹᱰᱤ ᱨᱟᱹᱥᱠᱟᱹ ᱨᱮ ᱢᱮᱱᱟᱜ ᱠᱚ ᱛᱟᱵᱚᱱᱟ᱾ ᱟᱨ ᱱᱮᱜᱼᱮ ᱱᱤᱝᱠᱟᱹ ᱛᱟᱵᱚᱱ ᱱᱟᱦᱟᱜ ᱠᱚ ᱞᱟᱫᱮᱭᱮᱫ ᱛᱟᱵᱚᱱᱟ, ᱟᱨ ᱯᱩᱨᱟᱹᱯᱩᱨᱤ ᱳᱡᱚᱱ ᱫᱚ ᱦᱟᱸᱜ ᱱᱚᱜᱼᱚ ᱱᱚᱣᱟ ᱯᱨᱚᱥᱮᱥ ᱛᱮᱠᱚ ᱳᱡᱚᱱᱮᱫ ᱛᱟᱵᱚᱱᱟ᱾ ᱛᱚ ᱢᱤᱫ ᱫᱷᱟᱣ ᱨᱮ ᱛᱤᱱᱟᱹᱜ ᱠᱟᱛᱮ ᱠᱚ ᱳᱡᱚᱱᱮᱜᱼᱟ, ᱱᱚᱣᱟ ᱠᱟᱹᱴᱤᱡ ᱫᱮᱠᱷᱟᱣ ᱧᱚᱜ ᱟᱯᱮ ᱠᱟᱱ ᱛᱟᱵᱚᱱᱟ᱾ ᱢᱤᱫ ᱫᱷᱟᱣ ᱨᱮ ᱛᱤᱱᱟᱹᱜ ᱠᱟᱛᱮ ᱳᱡᱚᱱ ᱨᱟᱠᱟᱵ ᱠᱟᱱᱟ? ᱮᱠᱵᱟᱨᱮ ᱠᱚᱛᱚ ᱳᱡᱚᱱ ᱱᱤᱛᱮ? 99᱾ 98 কেজি 900 আছে, আমি 99 করলাম, ঠিক আছে? ᱛᱚ ᱱᱮᱰᱮ ᱱᱟᱦᱟᱜ ᱢᱟᱱᱮ ᱠᱟᱹᱴᱤᱡ ᱠᱤᱪᱷᱩ ᱜᱟᱱ 100 ᱜᱨᱟᱢ ᱜᱟᱱ ᱠᱚᱢᱚᱜ ᱠᱟᱱᱟ᱾ ᱮᱱᱠᱷᱟᱱ 99, 100 ᱫᱚ ᱵᱟᱝ, 40 ᱜᱨᱟᱢ ᱜᱟᱱ ᱠᱚᱢᱚᱜ ᱠᱟᱱᱟ᱾ ᱛᱚ ᱮᱱᱠᱷᱟᱱ ᱱᱚᱰᱮ ᱱᱟᱦᱟᱜ 99 ᱠᱤᱞᱳ ᱠᱚ ᱥᱟᱵ ᱠᱮᱫ ᱛᱟᱵᱚᱱᱟ᱾ ᱢᱤᱫ ᱫᱷᱟᱣ ᱨᱮ 99 ᱠᱤᱞᱳ ᱠᱚ ᱳᱡᱚᱱ ᱠᱮᱜᱼᱟ᱾ ᱛᱚ ᱢᱤᱫ ᱫᱷᱟᱣ ᱨᱮ 99 ᱠᱤᱞᱳ ᱢᱟᱱᱮ ᱫᱚ ᱱᱚᱜᱼᱚᱭ ᱛᱟᱵᱚᱱ᱾ ᱟᱫᱚ ᱮᱱᱠᱷᱟᱱ ᱱᱚᱛᱮ ᱨᱮ, ᱱᱚᱜᱼᱚ ᱱᱚᱛᱮ ᱨᱮ ᱛᱟᱵᱚᱱ ᱟᱨᱚ ᱠᱤᱪᱷᱩ ᱜᱟᱱ ᱢᱮᱱᱟᱜ ᱠᱚᱣᱟ, ᱡᱟᱦᱟᱸ ᱫᱚ ᱱᱚᱰᱮ ᱱᱩᱠᱩ ᱱᱟᱦᱟᱜ, ᱱᱩᱠᱩ ᱜᱮᱠᱚ ᱵᱮᱱᱟᱣ ᱟᱠᱟᱱ ᱛᱟᱵᱚᱱᱟ ᱢᱤᱰᱤᱭᱮᱴᱚᱨ, ᱱᱩᱠᱩ ᱜᱮᱠᱚ ᱵᱮᱱᱟᱣ ᱟᱠᱟᱱ ᱛᱟᱵᱚᱱᱟ ᱨᱟᱭᱵᱟᱨ ᱠᱚᱫᱚ, ᱟᱨ ᱱᱩᱠᱩ ᱜᱮᱠᱚ ᱵᱮᱱᱟᱣ ᱟᱠᱟᱱ ᱛᱟᱵᱚᱱᱟ ᱠᱚᱱᱴᱮᱠ ᱠᱚᱫᱚ, ᱟᱨ ᱱᱩᱠᱩ ᱜᱮᱠᱚ ᱠᱷᱚᱵᱚᱨ ᱠᱚ ᱮᱢ ᱟᱠᱟᱫ ᱠᱚᱣᱟ ᱡᱮ ᱵᱟᱝᱟ ᱱᱚᱰᱮ ᱧᱟᱢᱚᱜ ᱠᱟᱱᱟ ᱢᱤᱫᱴᱮᱱ ᱛᱚᱨᱵᱩᱡᱽ᱾ ᱫᱤᱫᱤ, ᱠᱟᱹᱴᱤᱡ ᱫᱷᱟᱨᱟ ᱱᱚᱛᱮ ᱢᱟᱥᱮ ᱟᱹᱵᱤᱱ ᱢᱤᱫ ᱵᱟᱨ ᱠᱟᱛᱷᱟ ᱞᱟᱹᱭ ᱧᱚᱜ ᱟᱠᱚ ᱵᱤᱱ᱾ ᱦᱳᱭ, ᱛᱚᱵᱮ ᱠᱷᱟᱱ ᱱᱤᱛᱚᱜ ᱱᱟᱦᱟᱜ ᱵᱚᱱ ᱜᱟᱯᱟᱞ ᱢᱟᱨᱟᱣᱟ, ᱡᱟᱦᱟᱸ ᱫᱚ ᱱᱚᱰᱮ ᱥᱮᱴᱮᱨ ᱦᱚᱪᱚ ᱞᱟᱹᱜᱤᱫ ᱵᱮᱝᱜᱚᱞ, ᱠᱳᱞᱠᱟᱛᱟ ᱠᱷᱚᱱᱟᱜ ᱟᱹᱵᱤᱱ ᱱᱚᱰᱮ ᱵᱤᱱ ᱥᱮᱴᱮᱨ ᱠᱮᱫ ᱠᱚᱣᱟ ᱡᱷᱤᱞᱤᱢᱤᱞᱤ ᱠᱷᱚᱱᱟᱜ, ᱪᱮᱫ ᱞᱮᱠᱟᱨᱮ ᱪᱮᱫ ᱞᱮᱠᱟ ᱫᱚ ᱵᱟᱝᱟ, ᱱᱩᱱᱟᱹᱜ ᱢᱟᱨᱟᱝ ᱪᱟᱹᱥᱤ ᱠᱚᱵᱤᱱ ᱥᱟᱵ ᱥᱟᱢᱴᱟᱣᱮᱫ ᱠᱚᱣᱟ, ᱱᱚᱣᱟ ᱫᱚ ᱚᱠᱟ ᱩᱭᱦᱟᱹᱨ ᱛᱮ? ᱠᱟᱹᱴᱤᱡ ᱟᱹᱵᱤᱱ ᱵᱤᱱ ᱞᱟᱹᱭ ᱧᱚᱜ ᱟᱠᱚᱣᱟ, ᱟᱹᱵᱤᱱᱟᱜ ᱢᱟᱲᱟᱝ ᱯᱚᱨᱤᱪᱚᱭ ᱵᱤᱱ ᱞᱟᱹᱭ ᱟᱠᱚᱣᱟ᱾ ᱡᱚᱦᱟᱨ᱾ ᱡᱚᱦᱟᱨ ᱜᱮ᱾ ᱤᱧᱟᱹᱜ ᱧᱩᱛᱩᱢ ᱠᱚᱞᱯᱚᱱᱟ ᱦᱮᱢᱵᱨᱚᱢ, ᱟᱹᱛᱩ ᱨᱟᱹᱣᱛᱟᱲᱟ᱾ ᱟᱨ ᱤᱧ ᱫᱚ ᱠᱟᱹᱢᱤᱭᱟᱹᱧ ᱢᱤᱫᱴᱤᱡ NGO ᱨᱮ, ᱡᱟᱦᱟᱸ ᱨᱮᱭᱟᱜ ᱧᱩᱛᱩᱢ ᱦᱩᱭᱩᱜ ᱠᱟᱱᱟ RDA᱾ ᱚᱱᱟ RDA ᱠᱷᱚᱱ ᱜᱮ ᱵᱮᱱᱟᱣ ᱠᱟᱱᱟ ᱢᱤᱫᱴᱟᱝ APC, ᱢᱟᱱᱮ ᱠᱳᱢᱯᱟᱱᱤ᱾ ᱡᱟᱦᱟᱸ ᱠᱳᱢᱯᱟᱱᱤ ᱨᱮᱱᱟᱜ ᱧᱩᱛᱩᱢ ᱦᱩᱭᱩᱜ ᱠᱟᱱᱟ ᱟᱹᱫᱤᱵᱟᱹᱥᱤ ᱱᱟᱨᱤ ᱩᱛᱛᱷᱟᱱ ᱟᱡᱤᱵᱤᱠᱟ ᱯᱨᱚᱰᱩᱥᱟᱨ ᱠᱳᱢᱯᱟᱱᱤ ᱞᱤᱢᱤᱴᱮᱰ, ᱫᱟᱞᱵᱷᱩᱢᱜᱚᱲ᱾ ᱟᱪᱪᱷᱟ, ᱟᱪᱪᱷᱟ᱾ ᱟᱪᱪᱷᱟ, ᱚᱱᱟᱨᱮ ᱢᱮᱱᱟᱜ ᱞᱮᱭᱟ ᱟᱞᱮ ᱱᱚ ᱡᱚᱱ BOD, board of member, ᱡᱟᱦᱟᱸᱭ ᱟᱵᱚ ᱱᱚᱣᱟ ᱫᱷᱟᱞᱵᱷᱩᱢᱜᱚᱲ ᱯᱨᱚᱠᱷᱚᱸᱰ ᱨᱮ ᱡᱟᱦᱟᱸ ᱛᱤᱱᱟᱹᱜ ᱱᱚᱝᱠᱟ ᱯᱚᱧᱪᱟᱭᱮᱛ ᱢᱮᱱᱟᱜᱼᱟ, ᱡᱚᱛᱚ ᱯᱚᱧᱪᱟᱭᱮᱛ ᱨᱮ ᱢᱤᱫᱴᱤᱡ ᱠᱟᱛᱮ ᱫᱤᱫᱤ ᱠᱚ ᱢᱮᱱᱟᱜ ᱠᱚᱣᱟ᱾ ᱡᱚᱛᱚ ᱯᱚᱧᱪᱟᱭᱮᱛ ᱨᱮ? ᱩᱱᱠᱩ ᱜᱮ ᱚᱸᱰᱮ ᱟᱞᱮ ᱠᱷᱚᱱ ᱞᱟᱛᱟᱨ ᱞᱮᱵᱮᱞ ᱨᱮ ᱢᱮᱱᱟᱜ ᱠᱚᱣᱟ PRP, ᱡᱟᱦᱟᱸᱭ ᱠᱷᱮᱛᱤ ᱵᱟᱲᱤ PRP ᱢᱮᱱᱟᱭᱟ, ᱠᱷᱮᱛᱤ ᱵᱟᱲᱤ ᱵᱟᱨᱮᱛᱮ ᱡᱚᱛᱚᱣᱟᱜ ᱧᱮᱞᱮ, ᱦᱮᱸ, ᱩᱱᱤ ᱦᱚᱸᱭ ᱛᱟᱦᱮᱱ ᱠᱟᱱᱟ᱾ ᱩᱱᱤ ᱤᱧ ᱤᱱᱯᱷᱚᱨᱢᱮᱥᱚᱱ ᱮ ᱤᱢᱟᱹᱧ ᱠᱟᱱᱟ ᱡᱮ, "ᱫᱤᱫᱤ, ᱱᱩᱭ ᱱᱩᱱᱟᱹᱜ ᱜᱟᱱ ᱮ ᱠᱷᱮᱛᱤ ᱠᱟᱜᱼᱟ ᱥᱮ ᱱᱚᱣᱟᱧ ᱨᱚᱦᱚᱭ ᱦᱚᱪᱚ ᱠᱟᱫᱮᱭᱟ, ᱱᱚᱣᱟ ᱱᱤᱛᱚᱜ ᱚᱠᱟᱨᱮ ᱟᱹᱠᱷᱨᱤᱧ ᱦᱩᱭᱩᱜᱼᱟ?" ᱥᱮᱭ ᱦᱤᱥᱟᱹᱵ ᱛᱮ ᱟᱞᱮᱭᱟᱜ ᱟᱹᱫᱤᱵᱟᱹᱥᱤ ᱱᱟᱨᱤ ᱩᱛᱛᱷᱟᱱ ᱟᱡᱤᱵᱤᱠᱟ ᱯᱨᱚᱰᱩᱥᱟᱨ ᱠᱳᱢᱯᱟᱱᱤ ᱨᱮ ᱢᱤᱫᱴᱤᱡ ᱢᱟᱨᱠᱮᱴᱤᱝ ᱢᱮᱱᱮᱡᱟᱨ ᱢᱮᱱᱟᱭᱟ, ᱡᱟᱦᱟᱸᱭ ᱵᱟᱡᱟᱨᱮ ᱯᱟᱸᱡᱟᱭᱟ᱾ ᱡᱟᱦᱟᱸ ᱵᱟᱡᱟᱨ ᱟᱢᱟᱜ ᱢᱟᱱᱮ ᱩᱲᱤᱥᱥᱟ, ᱛᱟᱨᱯᱚᱨ ᱱᱚᱛᱮ ᱠᱳᱞᱠᱟᱛᱟ, ᱴᱟᱴᱟ, ᱡᱟᱦᱟᱱᱟᱜ ᱥᱚᱢᱚᱥᱛᱚ ᱠᱤᱪᱷᱩ ᱡᱟᱭᱜᱟ ᱨᱮ᱾ ᱥᱮᱬᱟ ᱥᱮᱬᱟ ᱴᱟᱣᱩᱱ ᱮᱨᱤᱭᱟ ᱨᱮ᱾ ᱦᱮᱸ, ᱡᱟᱦᱟᱸ ᱨᱮ ᱰᱤᱢᱟᱱᱰ ᱢᱮᱱᱟᱜᱼᱟ, ᱛᱟᱨᱯᱚᱨᱮ ᱚᱱᱟ ᱨᱮᱭᱟᱜ ᱨᱮᱴ ᱚᱠᱟ ᱞᱮᱠᱟ ᱪᱟᱞᱟᱜ ᱠᱟᱱᱟ, ᱡᱟᱦᱟᱸ ᱨᱮ ᱟᱞᱮ ᱵᱮᱥᱤ ᱨᱮᱴ ᱞᱮ ᱧᱟᱢᱟ, ᱚᱸᱰᱮ ᱜᱮ ᱟᱞᱮ ᱞᱮ ᱡᱳᱜᱟᱡᱳᱜᱟ ᱟᱨ ᱩᱱᱤ ᱱᱚᱰᱮ ᱞᱮ ᱟᱹᱜᱩ ᱨᱮᱱᱟᱜ ᱞᱮ ᱪᱮᱥᱴᱟᱭᱟ᱾ ᱟᱨ ᱱᱩᱭ ᱡᱟᱦᱟᱸᱭ ᱪᱟᱹᱥᱤ ᱠᱟᱱᱟᱭ, ᱡᱟᱛᱮ ᱩᱱᱤ ᱦᱚᱸ ᱚᱸᱰᱮ ᱠᱷᱚᱱ ᱢᱤᱫ ᱵᱟᱨ ᱯᱚᱭᱥᱟ ᱞᱟᱵᱷ ᱦᱩᱭᱩᱜ ᱛᱟᱭ ᱢᱟ᱾ ᱩᱱᱟᱹᱜ ᱮ ᱠᱷᱟᱴᱟᱜ ᱠᱟᱱᱟ ᱡᱚᱠᱷᱚᱱ, ᱛᱚ ᱩᱱᱤᱭᱟᱜ ᱞᱟᱵᱷ ᱦᱚᱸᱛᱚ ᱧᱮᱞ ᱦᱩᱭᱩᱜᱼᱟ᱾ ᱥᱮᱭ ᱡᱚᱱᱱᱮ ᱟᱨᱠᱤ ᱚᱱᱠᱟ ᱠᱟᱛᱮᱱ ᱜᱮᱞᱮ ᱟᱹᱜᱩᱭᱮᱫ ᱠᱚᱣᱟ᱾ ᱛᱚ ᱟᱹᱵᱤᱱᱟᱜ ᱱᱤᱛᱚᱜ ᱢᱟᱱᱮ ᱮᱨᱤᱭᱟ ᱨᱮ ᱢᱟᱱᱮ ᱛᱤᱱᱟᱹᱜ ᱜᱟᱱ ᱚᱱᱠᱟᱱᱟᱜ ᱪᱟᱹᱥᱤ ᱠᱚ ᱢᱮᱱᱟᱜ ᱠᱚᱣᱟ, ᱛᱤᱱᱟᱹᱜ ᱜᱟᱱ ᱵᱤᱱ ᱟᱹᱵᱤᱱ ᱥᱟᱶ ᱵᱤᱱ ᱡᱚᱲᱟᱣ ᱟᱠᱟᱫ ᱠᱚᱣᱟ, ᱟᱨ ᱥᱟᱶᱛᱮ ᱛᱮᱦᱮᱧ ᱡᱟᱦᱟᱸ ᱛᱚᱨᱵᱩᱡᱽ ᱱᱚᱰᱮ ᱪᱟᱥ ᱟᱠᱟᱫ ᱫᱚ ᱱᱩᱭ ᱪᱟᱹᱥᱤ, ᱱᱩᱭ ᱪᱮᱫ ᱞᱮᱠᱟ ᱵᱤᱱ ᱧᱮᱞᱮ ᱠᱟᱱᱟ? ᱟᱥᱟᱭᱟᱹᱧ ᱪᱟᱹᱥᱤ ᱥᱟᱞᱟᱜ ᱢᱟᱯᱮ ᱜᱟᱞᱢᱟᱨᱟᱣ ᱠᱮᱫ ᱜᱮᱭᱟ, ᱡᱚᱛᱚᱣᱟᱜ ᱜᱮ ᱞᱟᱹᱭ ᱥᱚᱫᱚᱨ ᱟᱠᱟᱫ ᱯᱮᱭᱟᱭ ᱡᱮ ᱟᱞᱮ ᱚᱠᱟ ᱞᱮᱠᱟ ᱡᱚᱲᱟᱣ ᱢᱮᱱᱟᱜ ᱞᱮᱭᱟ ᱥᱮ ᱵᱟᱹᱱᱩᱜ ᱞᱮᱭᱟ᱾ ᱡᱮᱢᱚᱱ ᱡᱚᱠᱷᱚᱱ ᱯᱨᱚᱛᱷᱚᱢ ᱯᱨᱚᱛᱷᱚᱢ ᱟᱡ ᱪᱟᱥ ᱨᱮ ᱟᱬᱜᱚᱭᱮᱱᱟᱭ, ᱩᱱᱤ ᱚᱠᱟ ᱞᱮᱠᱟ ᱴᱨᱮᱱᱤᱝ ᱮᱢ ᱦᱩᱭᱩᱜᱼᱟ, ᱦᱟᱥᱟ ᱚᱠᱟ ᱞᱮᱠᱟᱛᱮ ᱵᱮᱱᱟᱣ ᱦᱩᱭᱩᱜᱼᱟ, ᱪᱟᱨᱟ ᱚᱠᱟ ᱞᱮᱠᱟᱛᱮ ᱨᱚᱦᱚᱭ ᱦᱩᱭᱩᱜᱼᱟ, ᱚᱱᱟ ᱚᱠᱟ ᱞᱮᱠᱟ ᱡᱚᱛᱚᱱ ᱠᱟᱛᱮ ᱜᱤᱫᱽᱨᱟᱹ ᱞᱮᱠᱟ ᱦᱟᱨᱟ ᱦᱩᱭᱩᱜᱼᱟ, ᱚᱱᱟ ᱞᱟᱜᱟᱫ ᱩᱱᱤ ᱦᱟᱱᱛᱮ ᱛᱳᱢᱟᱨ ᱨᱟᱸᱪᱤ ᱠᱷᱚᱱ ᱮᱦᱚᱵ ᱠᱟᱛᱮ ᱫᱤᱞᱞᱤ ᱛᱟᱠ ᱩᱱᱤ ᱜᱚᱴᱟᱭ ᱪᱟᱞᱟᱣ ᱠᱟᱱᱟᱭ᱾ ᱱᱚᱣᱟ ᱠᱚ ᱵᱟᱨᱮᱛᱮ ᱴᱨᱮᱱᱤᱝ ᱠᱚᱭ ᱦᱟᱛᱟᱣ ᱠᱟᱜᱼᱟᱭ᱾ ᱵᱞᱚᱠ ᱞᱮᱵᱮᱞ ᱠᱷᱚᱱ ᱦᱚᱸᱭ ᱪᱟᱞᱟᱣ ᱠᱟᱱᱟ, ᱱᱚᱣᱟ NGO ᱞᱮᱵᱮᱞ ᱠᱷᱚᱱ ᱦᱚᱸᱭ ᱪᱟᱞᱟᱣ ᱠᱟᱱᱟᱭ᱾ ᱛᱚ ᱚᱱᱠᱟ ᱛᱮᱜᱮ ᱩᱱᱤ ᱦᱚᱸ ᱚᱱᱟ ᱟᱭᱰᱤᱭᱟ ᱦᱮᱡ ᱟᱠᱟᱱ ᱛᱟᱭᱟ᱾ ᱟᱭᱰᱤᱭᱟ ᱦᱮᱡ ᱠᱟᱱ ᱛᱮᱜᱮ ᱱᱤᱛᱚᱜ ᱟᱨ ᱠᱚ ᱞᱟᱹᱭᱟ ᱪᱟᱹᱥᱤ ᱟᱨ ᱠᱚ ᱡᱮ ᱢᱮᱱᱟᱜ ᱠᱚᱫᱚ, ᱩᱱᱠᱩ ᱪᱟᱹᱥᱤ ᱠᱚᱦᱚᱸ ᱢᱟᱱᱮ ᱚᱠᱚᱭ ᱱᱚᱣᱟ ᱨᱮ ᱨᱮᱴᱤᱝ, ᱢᱟᱱᱮ ᱚᱠᱚᱭᱟᱜ ᱵᱮᱥᱤ ᱟᱹᱵᱤᱱ ᱵᱤᱱ ᱧᱮᱞᱟ, ᱢᱟᱨᱠ ᱚᱠᱚᱭ ᱵᱮᱥᱤ ᱮᱢᱟᱭ ᱠᱟᱱᱟ? ᱨᱟᱣᱛᱟᱲᱟ ᱯᱚᱧᱪᱟᱭᱮᱛ ᱨᱮᱫᱚ, ᱨᱟᱣᱛᱟᱲᱟ ᱯᱚᱧᱪᱟᱭᱮᱛ ᱞᱟᱹᱭ ᱞᱮᱠᱷᱟᱱ ᱫᱚ ᱵᱟᱭ ᱜᱟᱱᱚᱜᱼᱟ᱾ ᱱᱚᱣᱟ ᱫᱷᱟᱞᱵᱷᱩᱢᱜᱚᱲ ᱵᱞᱚᱠ ᱨᱮ ᱞᱟᱹᱭ ᱞᱮᱠᱷᱟᱱ ᱫᱚ ᱟᱵᱚ ᱨᱟᱣᱛᱟᱲᱟ ᱨᱮᱱᱟᱜ ᱱᱚᱣᱟ ᱯᱚᱧᱪᱟᱭᱮᱛ ᱨᱮᱱᱟᱜ ᱧᱩᱛᱩᱢ ᱮ ᱫᱚᱦᱚ ᱟᱠᱟᱫᱼᱟ ᱥᱩᱨᱡᱚ ᱢᱟᱱᱰᱤ ᱜᱮ᱾ ᱥᱩᱨᱡᱚ᱾ ᱵᱟᱝ, ᱥᱟᱹᱨᱤ ᱜᱮ, ᱚᱯᱷᱤᱥ ᱠᱚᱨᱮ ᱪᱟᱞᱟᱣ ᱞᱮᱱᱠᱷᱟᱱ, ᱟᱨ ᱡᱮᱦᱮᱛᱩ ᱱᱚᱣᱟ ᱫᱚ NGO ᱠᱟᱱᱟ, ᱟᱞᱮ ᱢᱚᱦᱤᱞᱟ ᱢᱚᱱᱰᱚᱞ ᱠᱚᱜᱮ ᱵᱮᱥᱤ ᱞᱮ ᱥᱚᱧᱪᱟᱞᱚᱱᱟ, ᱛᱚ ᱚᱸᱰᱮ ᱫᱟᱫᱟᱣᱟᱜ ᱧᱩᱛᱩᱢ ᱫᱚ ᱵᱟᱭ ᱛᱟᱦᱮᱱᱟ, ᱫᱤᱫᱤᱭᱟᱜ ᱧᱩᱛᱩᱢ ᱛᱮᱜᱮ ᱛᱟᱦᱮᱱᱟ᱾ ᱛᱚ ᱚᱸᱰᱮ ᱪᱟᱞᱟᱣ ᱞᱮᱱᱠᱷᱟᱱ ᱟᱯᱮ ᱜᱚᱴᱟ ᱨᱟᱸᱪᱤ ᱛᱟᱠ ᱯᱮ ᱧᱮᱞᱟ ᱡᱮ ᱨᱩᱯᱟᱞᱤ ᱢᱟᱱᱰᱤ ᱧᱩᱛᱩᱢ ᱜᱮ ᱢᱮᱱᱟᱜᱼᱟ᱾ ᱨᱩᱯᱟᱞᱤ ᱢᱟᱱᱰᱤ ᱧᱩᱛᱩᱢ᱾ ᱦᱳᱭ, ᱦᱟᱥᱵᱮᱱᱰ᱾ ᱦᱟᱥᱵᱮᱱᱰ ᱟᱜ ᱧᱩᱛᱩᱢ ᱱᱩᱭᱟᱜ ᱫᱚ ᱵᱟᱹᱪᱩᱜ ᱟᱹᱱᱤᱡ? ᱦᱳᱭ, ᱱᱩᱭ ᱫᱚ ᱵᱟᱝᱟ᱾ ᱮᱠᱪᱩᱭᱮᱞᱤ ᱫᱤᱫᱤᱭᱟᱜ ᱧᱩᱛᱩᱢ ᱛᱮᱜᱮ ᱡᱚᱛᱚ ᱠᱤᱪᱷᱩ ᱢᱮᱱᱟᱜᱼᱟ᱾ ᱟᱯᱮ ᱯᱮ ᱠᱚᱨᱟᱣᱮᱫᱼᱟ, ᱡᱮᱢᱚᱱ ᱱᱟᱨᱤ ᱩᱛᱛᱷᱟᱱ ᱡᱟᱦᱟᱸ ᱞᱮᱠᱟ ᱯᱮ ᱞᱟᱹᱭᱮᱫᱼᱟ, ᱡᱮ ᱵᱟᱝᱟ ᱢᱚᱦᱤᱞᱟ ᱠᱚ ᱪᱮᱫ ᱞᱮᱠᱟ ᱛᱮᱠᱚ ᱦᱮᱸ, ᱢᱚᱦᱤᱞᱟ ᱠᱚᱣᱟᱜ ᱵᱤᱠᱟᱥ᱾ ᱵᱤᱠᱟᱥ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱟᱨ ᱦᱟᱸᱜ ᱛᱟᱭᱚᱢ ᱛᱮᱞᱟᱝ ᱜᱟᱯᱟᱞ ᱢᱟᱨᱟᱜᱼᱟ, ᱡᱟᱦᱟᱸ ᱞᱮᱠᱟ ᱵᱤᱱ ᱞᱟᱹᱭ ᱠᱮᱜᱼᱟ ᱱᱚᱰᱮ᱾ ᱟᱭᱢᱟ ᱥᱟᱨᱦᱟᱣ᱾ ᱱᱤᱛᱚᱜ ᱫᱚ ᱤᱱᱠᱟᱹ ᱜᱮ᱾ ᱱᱚᱜᱼᱚ ᱱᱚᱝᱠᱟ ᱛᱟᱵᱚᱱ ᱡᱟᱦᱟᱸ ᱞᱮᱠᱟ ᱞᱟᱹᱭ ᱠᱮᱫ ᱛᱟᱵᱚᱱᱟ ᱡᱮ ᱵᱟᱝᱟ ᱱᱚᱣᱟ ᱨᱟᱹᱣᱛᱲᱟ ᱯᱚᱧᱪᱟᱭᱮᱛ ᱫᱚ ᱪᱮᱫᱟᱜ ᱯᱩᱨᱟᱹ ᱫᱷᱟᱞᱵᱷᱩᱢᱜᱚᱲ ᱨᱮᱱᱟᱜ ᱧᱩᱛᱩᱢᱮ ᱫᱚᱦᱚ ᱟᱠᱟᱫ ᱛᱟᱵᱚᱱᱟᱭ ᱥᱩᱨᱡᱩ ᱜᱚᱢᱠᱮ ᱛᱤᱠᱤᱱ᱾ ᱱᱩᱭᱟᱜ ᱧᱩᱛᱩᱢ ᱫᱚ ᱵᱟᱠᱚ ᱵᱟᱲᱟᱭᱟ ᱵᱞᱚᱠ ᱠᱚᱨᱮ, ᱚᱯᱷᱤᱥ ᱠᱚᱨᱮ ᱫᱚ᱾ ᱩᱱᱤᱭᱟᱜ ᱧᱩᱛᱩᱢ ᱫᱚᱠᱚ ᱵᱟᱲᱟᱭᱟ ᱪᱮᱫ? ᱨᱩᱯᱟᱹᱞᱤ᱾ ᱛᱚ ᱮᱱᱠᱷᱟᱱ ᱨᱩᱯᱟᱹᱞᱤ ᱜᱮ ᱯᱩᱨᱟᱹᱯᱩᱨᱤ ᱱᱚᱰᱮ, ᱢᱟᱱᱮ ᱟᱹᱰᱤ ᱢᱟᱨᱟᱝ ᱨᱩᱯᱟᱹ ᱫᱚ ᱪᱮᱫ, ᱯᱩᱨᱟᱹ ᱥᱚᱱᱟ ᱨᱮᱱᱟᱜ ᱨᱩᱯ ᱮ ᱵᱮᱱᱟᱣ ᱟᱠᱟᱫ ᱛᱟᱵᱚᱱᱟ ᱱᱚᱰᱮ ᱛᱚᱨᱵᱩᱡᱽ ᱪᱟᱥ ᱠᱟᱛᱮ, ᱡᱟᱦᱟᱸ ᱫᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱵᱟᱝ ᱠᱤᱱᱴᱚᱞ ᱠᱤᱱᱴᱚᱞ ᱟᱹᱰᱤ ᱠᱤᱱᱴᱚᱞ ᱪᱟᱞᱟᱜ ᱠᱟᱱ ᱛᱟᱵᱚᱱᱟ᱾ ᱟᱨ ᱥᱟᱶᱛᱮ ᱟᱹᱠᱤᱱ ᱥᱩᱢᱩᱝ ᱫᱚ ᱵᱟᱝᱟ, ᱱᱚᱣᱟ ᱴᱚᱞᱟ ᱯᱟᱲᱟ ᱟᱲᱮ ᱯᱟᱥᱮ ᱨᱤᱱ ᱦᱚᱸ ᱢᱟᱱᱮ ᱟᱨᱚ ᱢᱚᱦᱤᱞᱟ ᱠᱚ, ᱟᱨᱚ ᱚᱱᱠᱟᱱ ᱜᱮ ᱵᱚᱭᱦᱟ ᱠᱚ, ᱩᱱᱠᱩ ᱠᱚᱦᱚᱸ ᱨᱳᱡᱽᱜᱟᱨ ᱠᱤᱱ ᱮᱢᱟ ᱠᱚ ᱠᱟᱱᱟ᱾ ᱟᱹᱠᱤᱱ ᱥᱟᱶ ᱡᱩᱲᱟᱹᱣ ᱠᱟᱛᱮ ᱱᱩᱠᱤᱱ ᱦᱚᱸ ᱡᱮᱢᱚᱱ ᱢᱮᱱᱟᱜ ᱠᱤᱱᱟ, ᱟᱨᱚ ᱮᱴᱟᱜ ᱠᱚ ᱢᱮᱱᱟᱜ ᱠᱚᱣᱟ, ᱱᱩᱠᱩ ᱠᱚᱫᱚ ᱡᱚᱛᱚ ᱱᱩᱠᱩᱣᱟᱜ ᱢᱟᱫᱽᱫᱷᱚᱢ ᱛᱮᱜᱮ ᱱᱚᱣᱟ ᱠᱚ ᱪᱟᱞᱟᱜ ᱠᱟᱱᱟ, ᱥᱟᱶᱛᱮ ᱵᱞᱚᱠ ᱠᱚᱨᱮᱱ ᱦᱚᱸ᱾ ᱛᱚ ᱮᱱᱠᱷᱟᱱ ᱱᱚᱜᱼᱚ ᱱᱚᱝᱠᱟ ᱡᱚᱲᱟᱣ ᱢᱮᱱᱟᱜ ᱠᱚᱣᱟ, ᱛᱚᱵᱮ ᱮᱱᱟᱜ ᱜᱮ ᱱᱚᱣᱟ ᱠᱚ ᱥᱚᱢᱵᱷᱚᱵ ᱦᱩᱭ ᱫᱟᱲᱮ ᱠᱟᱜᱼᱟ᱾ ᱮᱠᱞᱟ ᱨᱮᱫᱚ ᱯᱟᱪᱮᱫ ᱱᱩᱱᱟᱹᱜ ᱜᱟᱱ ᱵᱟᱝ ᱦᱩᱭ ᱫᱟᱲᱮᱭᱟᱜ ᱜᱮᱭᱟ᱾ ᱛᱚ ᱴᱷᱤᱠ ᱜᱮᱭᱟ, ᱟᱯᱮ ᱦᱚᱸ ᱢᱤᱫᱴᱟᱝ ᱥᱮ ᱢᱤᱫ ᱡᱟᱭᱜᱟ ᱨᱮ ᱥᱮ ᱮᱠᱞᱟ ᱥᱩᱢᱩᱝ ᱫᱚ ᱛᱟᱦᱮᱸ ᱯᱟᱪᱮᱫ ᱩᱪᱤᱛ ᱵᱟᱹᱞᱤᱧ ᱵᱩᱡᱷᱟᱹᱣᱮᱫᱼᱟ᱾ ᱟᱯᱮ ᱦᱚᱸ ᱛᱟᱵᱚᱱ ᱛᱟᱦᱮᱱ ᱯᱮ ᱡᱚᱲᱟᱣ ᱡᱚᱯᱲᱟᱣ ᱜᱮ, ᱟᱨ ᱚᱱᱟ ᱚᱱᱠᱟ ᱠᱟᱛᱮ ᱜᱮ ᱢᱟᱲᱟᱝ ᱥᱮᱫ ᱞᱟᱦᱟ ᱨᱮᱱᱟᱜ ᱵᱚᱱ ᱪᱮᱥᱴᱟᱭᱟ᱾ ᱢᱟ ᱛᱚᱵᱮ ᱠᱷᱟᱱ ᱛᱮᱦᱮᱧ ᱫᱚ ᱤᱱᱠᱟᱹ ᱜᱮ ᱛᱟᱵᱚᱱ᱾ ᱠᱤᱥᱟᱱ ᱡᱟᱦᱟᱸ ᱞᱮᱠᱟᱭ ᱞᱟᱹᱭ ᱠᱮᱫ ᱛᱟᱵᱚᱱᱟ, ᱱᱚᱣᱟ ᱠᱚ ᱟᱸᱡᱚᱢ ᱛᱟᱵᱚᱱ ᱯᱮ, ᱢᱳᱴᱤᱵᱷᱮᱴᱚᱜ ᱛᱟᱵᱚᱱ ᱯᱮ, ᱟᱯᱮ ᱦᱚᱸ ᱪᱮᱫ ᱛᱟᱵᱚᱱ ᱯᱮ, ᱪᱮᱫᱟᱵᱚᱱ ᱡᱚᱛᱚ ᱜᱮ, ᱟᱨ ᱢᱟᱲᱟᱝ ᱥᱮᱫ ᱪᱟᱹᱥᱤ ᱵᱟᱝᱠᱷᱟᱱ ᱫᱚ ᱫᱤᱥᱚᱢ ᱵᱟᱭ ᱛᱟᱦᱮᱱᱟ᱾ ᱢᱟ ᱛᱚᱵᱮ ᱤᱱᱟᱹ ᱠᱚ ᱞᱟᱹᱭ ᱠᱟᱛᱮ ᱜᱮ ᱡᱚᱦᱟᱨ᱾